ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱱᱚᱣᱟ ᱫᱚ ᱦᱩᱭᱩᱜ ᱠᱟᱱ ᱛᱤᱧᱟᱹ ᱡᱟᱱᱩᱣᱟᱨᱤ 2026 ᱨᱮᱱᱟᱜ ᱯᱷᱟᱥᱴ ᱵᱷᱤᱰᱤᱭᱳ, ᱢᱟᱱᱮ 2026 ᱨᱮᱱᱟᱜ ᱯᱷᱟᱥᱴ ᱵᱷᱤᱰᱤᱭᱳ ᱠᱟᱱ ᱛᱟᱵᱚᱱᱟ ᱱᱟᱦᱟᱜ᱾ ᱟᱨ ᱱᱤᱭᱟᱹ ᱢᱟᱲᱟᱝ ᱨᱮ ᱛᱤᱱᱟᱹᱜ ᱫᱤᱱ ᱨᱮᱱᱟᱜ ᱱᱚᱝᱠᱟ ᱱᱟᱦᱟᱜ ᱜᱮᱯᱥ ᱵᱚᱱ ᱦᱟᱛᱟᱣ ᱞᱮᱜᱼᱟ, ᱵᱷᱤᱰᱤᱭᱳ ᱠᱚ ᱵᱟᱵᱚ ᱵᱮᱱᱟᱣᱮᱫ ᱛᱟᱦᱮᱱ, ᱪᱮᱫᱟᱜ ᱥᱮ ᱦᱩᱲᱩ ᱫᱟᱞ ᱠᱚ ᱮᱢᱟᱱ ᱠᱚ ᱮᱠᱡᱟᱢ ᱠᱚ ᱛᱤᱧ ᱛᱟᱦᱮᱸ ᱠᱟᱱᱟ, ᱟᱹᱰᱤᱜᱟᱱ ᱠᱟᱹᱢᱤ ᱛᱟᱦᱮᱸ ᱠᱟᱱᱟ᱾ ᱟᱨ ᱡᱩᱫᱤ ᱯᱩᱨᱟᱹ ᱱᱚᱝᱠᱟ ᱢᱤᱫᱴᱟᱝ ᱣᱟᱨᱰ ᱛᱤᱧ ᱢᱮᱛᱟ ᱯᱮ ᱛᱟᱵᱚᱱ ᱠᱷᱟᱱ, 2025 ᱥᱟᱞ ᱫᱚ ᱡᱟᱣ ᱥᱟᱞ ᱞᱮᱠᱟᱜᱮ ᱢᱤᱫᱴᱟᱝ ᱥᱴᱨᱟᱜᱚᱞ ᱵᱟᱞᱟ ᱜᱮ ᱛᱟᱦᱮᱸ ᱠᱟᱱ ᱛᱟᱵᱚᱱᱟ᱾ ᱟᱨ ᱦᱩᱭ ᱦᱚᱸᱛᱚ ᱦᱩᱭ ᱫᱟᱲᱮᱭᱟᱜᱼᱟ, 2025 ᱨᱮᱱᱟᱜ ᱡᱟᱦᱟᱸ ᱛᱤᱱᱟᱹᱜ ᱵᱷᱤᱰᱤᱭᱳ ᱜᱤᱧ ᱯᱳᱥᱴ ᱟᱠᱟᱫ ᱛᱟᱵᱚᱱᱟ, ᱚᱱᱟᱨᱮ ᱤᱧᱟᱹᱜ ᱛᱤᱱᱟᱹᱜ ᱜᱟᱱ ᱠᱟᱹᱴᱤᱡ ᱠᱟᱹᱴᱤᱡ ᱦᱩᱰᱤᱧ ᱦᱩᱰᱤᱧ ᱥᱤᱪᱩᱭᱮᱥᱚᱱ ᱠᱚ, ᱢᱟᱱᱮ ᱡᱟᱦᱟᱸ ᱠᱤ ᱡᱷᱚᱛᱚ ᱦᱚᱲᱟᱜ ᱞᱟᱭᱤᱯᱷ ᱨᱮᱜᱮ ᱛᱟᱦᱮᱱᱟ, ᱚᱱᱟ ᱠᱚᱜᱮ ᱤᱧ ᱦᱚᱸᱧ ᱥᱮᱭᱟᱨ ᱟᱠᱟᱫᱼᱟ᱾ ᱡᱷᱚᱛᱚ ᱦᱚᱲᱟᱜ ᱞᱟᱭᱤᱯᱷ ᱨᱮ ᱢᱮᱱᱫᱚ ᱱᱚᱣᱟ ᱦᱩᱭᱩᱜ ᱠᱟᱱᱟ ᱠᱤ ᱟᱵᱚ ᱡᱟᱦᱟᱸ ᱞᱟᱭᱤᱯᱷ ᱪᱚᱲᱟᱣ ᱞᱟᱹᱜᱤᱫ ᱛᱮ ᱡᱟᱦᱟᱸ ᱡᱟᱦᱟᱸ ᱡᱤᱱᱤᱥ ᱠᱚ ᱫᱚᱨᱠᱟᱨᱚᱜᱼᱟ, ᱡᱟᱦᱟᱸ ᱞᱮᱠᱟ ᱠᱤ ᱢᱟᱱᱤ ᱨᱤᱞᱮᱴᱮᱰ ᱯᱨᱚᱵᱞᱮᱢ ᱠᱚ ᱠᱤᱪᱷᱤᱧ ᱥᱮᱭᱟᱨ ᱟᱠᱟᱫᱼᱟ᱾ ᱛᱚᱧ ᱵᱷᱟᱹᱵᱤ ᱟᱠᱟᱫᱼᱟ 2026 ᱨᱮᱱᱟᱜ ᱱᱚᱣᱟ ᱡᱟᱦᱟᱱᱟᱜ ᱵᱷᱤᱰᱤᱭᱳ ᱱᱟᱦᱟᱜ ᱤᱧ ᱵᱮᱱᱟᱣᱮᱫ ᱛᱟᱵᱚᱱᱟ, ᱱᱚᱰᱮ ᱱᱤᱭᱟᱹ ᱥᱟᱞ ᱫᱚ ᱤᱧ ᱴᱨᱟᱭᱟᱹᱧ ᱠᱤ ᱤᱧᱟᱹᱜ ᱞᱟᱭᱤᱯᱷ ᱨᱮ ᱛᱤᱱᱟᱹᱜ ᱜᱟᱱ ᱯᱨᱚᱵᱞᱮᱢ ᱡᱟᱦᱟᱸ ᱠᱚ ᱠᱤ ᱵᱟᱝ ᱥᱮᱭᱟᱨ ᱨᱮᱦᱚᱸ ᱜᱟᱱᱚᱜᱼᱟ, ᱚᱱᱠᱟᱱᱟᱜ ᱯᱨᱚᱵᱞᱮᱢ ᱠᱚᱫᱚ ᱵᱟᱹᱧ ᱥᱮᱭᱟᱨᱟ ᱟᱨ ᱯᱚᱡᱮᱴᱤᱵᱷ ᱠᱟᱛᱷᱟ ᱠᱚ ᱥᱮᱭᱟᱨ ᱵᱟᱲᱟ ᱦᱩᱭᱩᱜᱼᱟ, ᱦᱮᱸ ᱥᱮ᱾ ᱛᱚ ᱱᱤᱭᱟᱹ ᱵᱟᱨᱥᱤᱧ ᱯᱮ ᱢᱟᱦᱟ ᱤᱧ ᱩᱭᱦᱟᱹᱨᱮᱫ ᱛᱟᱦᱮᱱ ᱠᱤ ᱞᱟᱭᱤᱯᱷ ᱱᱤᱭᱟᱹ ᱡᱮᱠᱷᱟ ᱫᱚ ᱯᱚᱡᱮᱴᱤᱵᱷ ᱛᱷᱤᱝᱠᱤᱝ ᱥᱟᱞᱟᱜ ᱜᱮ ᱮᱛᱚᱦᱚᱵ ᱦᱩᱭᱩᱜᱼᱟ᱾ ᱚᱱᱟ ᱪᱤᱠᱟᱹ ᱛᱮᱦᱮᱧᱟᱜ ᱵᱷᱤᱰᱤᱭᱳ ᱦᱚᱸ ᱱᱟᱜ ᱚᱱᱠᱟᱱᱟᱜ ᱠᱤᱪᱷᱩ ᱯᱚᱡᱮᱴᱤᱵᱷ ᱛᱷᱤᱝᱠᱤᱝ ᱤᱫᱤᱭᱟᱛᱮ ᱜᱮ ᱱᱟᱜ ᱤᱧ ᱥᱴᱟᱨᱴ ᱟᱠᱟᱫ ᱛᱟᱵᱚᱱᱟ᱾ ᱛᱚ ᱛᱮᱦᱮᱧᱟᱜ ᱵᱷᱤᱰᱤᱭᱳ ᱨᱮ ᱡᱟᱦᱟᱸᱧ ᱢᱮᱛᱟ ᱯᱮ ᱠᱟᱱᱟ ᱠᱤ ᱱᱤᱭᱟᱹ ᱡᱮᱠᱷᱟ ᱫᱚ ᱱᱟᱜ ᱠᱚᱢᱯᱞᱮᱱ ᱫᱚ ᱠᱟᱹᱡ ᱤᱧ ᱠᱚᱢ ᱛᱟᱵᱚᱱᱟ ᱟᱨ ᱯᱚᱡᱮᱴᱤᱵᱷᱤᱴᱤ ᱠᱟᱹᱡ ᱤᱧ ᱤᱧᱟᱹᱜ ᱵᱷᱤᱛᱤᱨ ᱨᱮ ᱠᱟᱹᱡ ᱤᱧ ᱰᱮᱵᱷᱞᱚᱯ ᱧᱚᱜᱟ᱾ ᱛᱚ ᱚᱱᱟ ᱜᱮ ᱱᱟᱜ ᱠᱚᱨᱟᱣ ᱦᱩᱭᱩᱜᱼᱟ᱾ ᱟᱨ ᱞᱟᱭᱤᱯᱷ ᱨᱮᱫᱚ ᱦᱩᱰᱤᱧ ᱦᱩᱰᱤᱧ ᱪᱮᱧᱡᱮᱥ ᱜᱮ ᱢᱟᱭᱱᱮ ᱫᱚᱦᱚᱭᱟ, ᱥᱮᱬᱟ ᱥᱮᱬᱟ ᱦᱟᱜ ᱫᱚ ᱵᱟᱝᱟ᱾ ᱟᱨ ᱡᱟᱦᱟᱸ ᱞᱮᱠᱟ ᱠᱤ ᱟᱵᱚ ᱚᱱᱟ ᱩᱱᱟᱹᱜ ᱫᱷᱮᱭᱟᱱ ᱨᱮ ᱵᱟᱵᱚ ᱮᱢᱟ, ᱟᱵᱚ ᱢᱟ ᱢᱟᱨᱟᱝ ᱮᱪᱤᱵᱷᱢᱮᱱᱴ, ᱢᱟᱨᱟᱝ ᱪᱮᱧᱡᱮᱥ, ᱚᱱᱟ ᱠᱚᱜᱮ, ᱚᱱᱟ ᱠᱚ ᱫᱷᱮᱭᱟᱱ ᱨᱮᱵᱚᱱ ᱫᱚᱦᱚᱣᱟᱜᱼᱟ, ᱠᱤᱱᱛᱩ ᱠᱟᱹᱴᱤᱡ ᱠᱟᱹᱴᱤᱡ ᱡᱤᱱᱤᱥ ᱠᱚᱫᱚ ᱵᱚᱱ ᱵᱮᱠᱷᱮᱭᱟᱞ ᱠᱟᱜᱼᱟ᱾ ᱡᱩᱫᱤ ᱮᱠᱡᱟᱢᱯᱚᱞ ᱛᱚᱨ ᱛᱤᱧ ᱢᱮᱛᱟ ᱵᱚᱱᱟ, ᱟᱵᱚ ᱵᱟᱹᱦᱩ ᱠᱩᱲᱤ ᱠᱟᱱᱟ ᱵᱚᱱ, ᱡᱮᱦᱮᱛᱩ ᱫᱤᱱᱟᱹᱢ ᱦᱤᱞᱳᱜ ᱪᱚᱸᱫᱟ ᱵᱟᱥᱟᱝ ᱜᱮ ᱛᱟᱵᱚᱱ ᱠᱟᱹᱢᱤ, ᱛᱚ ᱟᱯᱮ ᱡᱩᱫᱤ ᱫᱷᱮᱭᱟᱱ ᱨᱮᱯᱮ ᱫᱚᱦᱚ ᱠᱟᱜᱼᱟ ᱠᱤ ᱩᱛᱩ ᱪᱚᱸᱫᱟ ᱥᱚᱢᱚᱭ ᱛᱮᱦᱮᱧ ᱢᱟᱱᱮ ᱡᱤᱞ ᱱᱟᱦᱟᱜ ᱵᱚᱱ ᱩᱛᱩᱭᱮᱫᱼᱟ, ᱤᱱᱟᱹ ᱠᱷᱟᱱ ᱫᱚ ᱪᱮᱫ ᱚᱱᱟ ᱩᱛᱩ ᱨᱮ ᱡᱤᱞ ᱮᱢ ᱫᱚᱯᱮ ᱦᱤᱲᱤᱧ ᱠᱟᱜ ᱛᱮ? ᱵᱟᱝ ᱜᱮ᱾ ᱠᱤᱱᱛᱩ ᱪᱮᱫ ᱠᱚ ᱵᱷᱩᱞ ᱦᱩᱭᱩᱜ ᱛᱟᱵᱚᱱᱟ? ᱵᱟᱝᱟ, ᱡᱤᱞ ᱩᱛᱩ ᱨᱮ ᱵᱩᱞᱩᱝ ᱦᱚᱭᱛᱳ ᱵᱚᱱ ᱠᱚᱢ ᱵᱚᱱ ᱮᱢ ᱫᱟᱲᱮ ᱠᱟᱜᱼᱟ, ᱦᱮᱸ ᱥᱮ? ᱚᱱᱠᱟᱜᱮ ᱪᱟ ᱵᱚᱱ ᱵᱮᱱᱟᱣ ᱥᱚᱢᱚᱭ, ᱡᱮᱦᱮᱛᱩ ᱪᱟᱦᱟ ᱵᱚᱱ ᱵᱮᱱᱟᱣᱮᱫᱼᱟ ᱵᱚᱱ, ᱪᱟ ᱢᱟᱵᱚᱱ ᱯᱚᱠᱟ ᱠᱟᱜ ᱜᱮᱭᱟ, ᱠᱤᱱᱛᱩ ᱦᱩᱰᱤᱧ ᱦᱩᱰᱤᱧᱟᱜ ᱵᱷᱩᱞ ᱪᱮᱫ ᱦᱩᱭᱩᱜᱼᱟ, ᱫᱟᱜ ᱦᱚᱸᱵᱚᱱ ᱮᱢ ᱠᱟᱜ ᱜᱮᱭᱟ, ᱠᱤᱱᱛᱩ ᱪᱤᱱᱤ ᱮᱢ ᱵᱚᱱ ᱦᱤᱲᱤᱧ ᱠᱟᱜᱼᱟ᱾ ᱢᱟᱱᱮ ᱟᱵᱚ ᱡᱟᱦᱟᱸ ᱠᱟᱹᱴᱤᱡ ᱠᱟᱹᱴᱤᱡ ᱡᱤᱱᱤᱥ ᱠᱚ ᱫᱷᱮᱭᱟᱱ ᱨᱮ ᱵᱟᱵᱚ ᱫᱚᱦᱚᱭᱟ, ᱚᱱᱟ ᱠᱟᱹᱴᱤᱡ ᱠᱟᱹᱴᱤᱡ ᱡᱤᱱᱤᱥ ᱛᱮᱜᱮ ᱞᱟᱭᱤᱯᱷ ᱫᱚ ᱪᱮᱧᱡᱚᱜᱼᱟ᱾ ᱟᱨ ᱚᱱᱟ ᱠᱟᱹᱴᱤᱡ ᱠᱟᱹᱴᱤᱡᱟᱜ ᱜᱟᱹᱞᱛᱤ ᱠᱚᱜᱮ ᱦᱩᱭᱩᱜ ᱛᱟᱵᱚᱱᱟ, ᱦᱮᱸ ᱥᱮ᱾ ᱟᱨ ᱮᱠᱡᱟᱢᱯᱚᱞ ᱛᱮ ᱦᱚᱸᱵᱚᱱ ᱞᱟᱹᱭ ᱫᱟᱲᱮᱭᱟᱜᱼᱟ ᱵᱚᱱ ᱠᱤ ᱦᱚᱨ ᱛᱮ ᱟᱹᱰᱤᱜᱟᱱ ᱜᱟᱹᱰᱤ ᱪᱟᱞᱟᱜ ᱠᱟᱱᱟ ᱟᱨ ᱡᱟᱦᱟᱸᱭ ᱴᱨᱟᱠ ᱮ ᱪᱟᱹᱞᱩᱭᱮᱫᱼᱟ, ᱩᱱᱤ ᱪᱤᱞᱤ ᱵᱚᱱ ᱢᱮᱛᱟᱭ ᱠᱟᱱᱟ? ᱰᱨᱟᱭᱵᱷᱟᱨ ᱵᱚᱱ ᱢᱮᱛᱟᱭ ᱠᱟᱱᱟ᱾ ᱡᱟᱦᱟᱸᱭ ᱵᱚᱥ ᱮ ᱪᱟᱹᱞᱩᱭᱮᱫᱼᱟ, ᱩᱱᱤ ᱵᱚᱥ ᱰᱨᱟᱭᱵᱷᱟᱨ ᱵᱚᱱ ᱢᱮᱛᱟᱭ ᱠᱟᱱᱟ, ᱢᱟᱹᱞᱤᱠ ᱢᱟ ᱵᱟᱵᱚᱱ ᱢᱮᱛᱟᱭ ᱠᱟᱱᱟ᱾ ᱢᱮᱱᱠᱷᱟᱱ ᱦᱩᱰᱤᱧ ᱧᱚᱜᱟᱜ ᱜᱟᱹᱰᱤ, ᱡᱟᱦᱟᱸᱭ ᱥᱠᱩᱴᱤ ᱠᱚ ᱛᱟᱹᱱᱤᱡ, ᱚᱱᱟ ᱠᱚ ᱡᱩᱫᱤ ᱡᱟᱦᱟᱸᱭ ᱠᱚ ᱪᱟᱹᱞᱩᱭᱮᱫ ᱠᱷᱟᱱ ᱫᱚ ᱟᱵᱚᱣᱟᱜ ᱢᱚᱱᱮ ᱨᱮ ᱦᱤᱡᱩᱜ ᱠᱟᱱᱟ ᱫᱚ, ᱦᱩᱭ ᱫᱟᱲᱮᱭᱟᱜᱼᱟ ᱱᱚᱣᱟ ᱫᱚ ᱩᱱᱤᱭᱟᱜ ᱠᱟᱱᱟ, ᱦᱩᱭ ᱫᱟᱲᱮᱭᱟᱜ ᱫᱚ ᱵᱟᱝᱟ, ᱜᱟᱹᱰᱤ ᱢᱟᱱᱮ ᱵᱟᱭᱤᱠ ᱵᱟᱞᱟ, ᱦᱮᱸ ᱥᱮ, ᱵᱟᱭᱤᱠ ᱵᱟᱞᱟ ᱠᱤ ᱥᱠᱩᱴᱤ ᱵᱟᱞᱟ, ᱦᱮᱸ ᱥᱮ, ᱚᱱᱠᱟ᱾ ᱛᱚ ᱚᱱᱟ ᱫᱚ ᱱᱟᱦᱟᱜ ᱢᱟᱹᱞᱤᱠ ᱵᱚᱱ ᱵᱩᱡᱷᱟᱹᱣ ᱠᱟᱱᱟ᱾ ᱛᱚ ᱟᱵᱚᱣᱟᱜ ᱱᱚᱡᱚᱨ ᱫᱚ ᱠᱟᱹᱴᱤᱡ ᱠᱟᱹᱴᱤᱡᱟᱜ ᱡᱤᱱᱤᱥ ᱨᱮᱜᱮ ᱛᱟᱦᱮᱱᱟ ᱟᱨ ᱞᱟᱭᱤᱯᱷ ᱦᱚᱸ ᱠᱟᱹᱴᱤᱡ ᱠᱟᱹᱴᱤᱡᱟᱜ ᱡᱤᱱᱤᱥ ᱛᱮᱜᱮ ᱪᱮᱧᱡᱚᱜᱼᱟ᱾ ᱛᱚ ᱚᱱᱟ ᱠᱷᱟᱹᱛᱤᱨ ᱛᱮ ᱱᱤᱭᱟᱹ ᱡᱚᱠᱷᱟ ᱫᱚᱧ ᱢᱚᱱᱮ ᱟᱠᱟᱫᱼᱟ 2026 ᱨᱮᱱᱟᱜ ᱱᱚᱣᱟ ᱤᱧᱟᱹᱜ ᱯᱷᱟᱥᱴ ᱵᱷᱤᱰᱤᱭᱳ ᱠᱟᱱᱟ ᱟᱨ ᱞᱟᱭᱤᱯᱷ ᱨᱮᱱᱟᱜ ᱠᱟᱹᱴᱤᱡ ᱠᱟᱹᱴᱤᱡ ᱯᱚᱡᱤᱴᱤᱵᱷᱤᱴᱤ ᱠᱚ, ᱚᱱᱟ ᱠᱚ ᱪᱮᱛᱟᱱ ᱨᱮ ᱯᱷᱳᱠᱟᱥ ᱤᱧ ᱫᱚᱦᱚᱭᱟ᱾ ᱟᱨ ᱡᱟᱦᱟᱸ ᱛᱤᱱᱟᱹᱜ ᱱᱟᱦᱟᱜ ᱞᱟᱭᱤᱯᱷ ᱨᱮ ᱱᱮᱜᱮᱴᱤᱵᱷᱤᱴᱤ ᱠᱚ ᱦᱤᱡᱩᱜ ᱠᱟᱱᱟ, ᱚᱱᱟ ᱠᱚ ᱤᱜᱽᱱᱳᱨ ᱞᱟᱹᱜᱤᱫ ᱤᱧ ᱪᱮᱥᱴᱟᱭᱟ᱾ ᱤᱜᱽᱱᱳᱨ ᱢᱟ ᱵᱟᱢ ᱤᱜᱽᱱᱳᱨ ᱫᱟᱲᱮᱭᱟᱜᱼᱟ, ᱡᱮᱦᱮᱛᱩ ᱞᱟᱭᱤᱯᱷ ᱠᱟᱱᱟ, ᱞᱟᱭᱤᱯᱷ ᱠᱟᱱᱟ ᱢᱟᱱᱮ ᱯᱚᱡᱤᱴᱤᱵᱷ ᱦᱚᱸ ᱛᱟᱦᱮᱱᱟ ᱟᱨ ᱱᱮᱜᱮᱴᱤᱵᱷ ᱦᱚᱸ ᱛᱟᱦᱮᱱᱟ᱾ ᱛᱚ ᱱᱮᱜᱮᱴᱤᱵᱷ ᱠᱷᱚᱱᱟᱜ ᱯᱚᱡᱤᱴᱤᱵᱷ ᱛᱮ ᱤᱧᱟᱹᱜ ᱢᱟᱭᱤᱱᱰ ᱥᱮᱴ ᱟᱹᱜᱩ ᱞᱟᱹᱜᱤᱫ ᱤᱧ ᱪᱮᱥᱴᱟᱭᱟ᱾ ᱟᱨ ᱱᱤᱭᱟᱹ ᱡᱚᱠᱷᱟ 2026 ᱫᱚ ᱱᱚᱣᱟ ᱠᱷᱟᱹᱛᱤᱨ ᱦᱚᱸ ᱤᱧ ᱯᱚᱡᱤᱴᱤᱵᱷ ᱤᱧ ᱵᱩᱡᱷᱟᱹᱣᱮᱫᱼᱟ, ᱪᱮᱫᱟᱜ ᱥᱮ ᱠᱚᱢᱯᱤᱴᱤᱴᱚᱨ ᱠᱚ ᱡᱟᱦᱟᱸ ᱛᱤᱱᱟᱹᱜ ᱢᱮᱱᱟᱜ ᱠᱚᱣᱟ ᱟᱨ ᱡᱟᱦᱟᱸᱭ ᱠᱚ ᱱᱟᱦᱟᱜ ᱮᱠᱡᱟᱢ ᱠᱚ ᱞᱟᱹᱜᱤᱫ ᱠᱚ ᱯᱨᱤᱯᱮᱭᱟᱨᱚᱜ ᱠᱟᱱᱟ ᱠᱚ, ᱠᱚᱢᱯᱤᱴᱤᱴᱤᱵᱷ ᱮᱠᱡᱟᱢ ᱠᱚ ᱞᱟᱹᱜᱤᱫ, ᱠᱤ ᱡᱟᱦᱟᱸᱭ ᱟᱥᱯᱤᱨᱮᱱᱴ ᱠᱚ ᱱᱟᱦᱟᱜ ᱢᱮᱱᱟᱜ ᱵᱚᱱᱟ, ᱟᱵᱚ ᱞᱟᱹᱜᱤᱫ ᱛᱮᱫᱚ ᱦᱩᱭ ᱫᱟᱲᱮᱭᱟᱜᱼᱟ ᱱᱚᱣᱟ ᱫᱚ ᱱᱟᱦᱟᱜ ᱟᱹᱰᱤ ᱵᱮᱥ ᱥᱟᱞ ᱠᱟᱱᱟ᱾ ᱟᱨ ᱟᱹᱰᱤ ᱵᱮᱥ ᱥᱟᱞ ᱱᱚᱣᱟ ᱪᱤᱠᱟᱹᱧ ᱞᱟᱹᱭᱮᱫᱼᱟ ᱠᱤ ᱧᱮᱞ ᱯᱮ, CGL ᱨᱮᱱᱟᱜ ᱦᱚᱸ ᱩᱱᱟᱹᱜ ᱜᱟᱱ ᱯᱳᱥᱴ ᱩᱰᱩᱠ ᱟᱠᱟᱫᱼᱟᱭ᱾ CGL ᱞᱟᱹᱜᱤᱫ ᱢᱟ ᱤᱧ ᱢᱟ ᱵᱟᱹᱧ ᱮᱞᱤᱡᱤᱵᱚᱞᱚᱜᱼᱟ, ᱪᱮᱫᱟᱜ ᱥᱮ ᱟᱯᱮᱭᱟᱨ ᱤᱭᱟᱹ ᱠᱟᱱ ᱜᱤᱭᱟᱹᱧ, ᱦᱮᱸ ᱥᱮ, ᱱᱤᱭᱟᱹ ᱡᱚᱠᱷᱚᱱ ᱯᱷᱟᱭᱱᱟᱞ ᱤᱭᱟᱨ ᱠᱟᱱ ᱛᱤᱧᱟᱹ᱾ ᱟᱨ ᱵᱟᱹᱠᱤ ᱠᱚ ᱡᱟᱦᱟᱸᱭ ᱠᱚᱯᱮ ᱮᱞᱤᱡᱤᱵᱚᱞᱚᱜ ᱠᱟᱱ ᱠᱷᱟᱱ ᱫᱚ ᱱᱟᱦᱟᱜ ᱮᱯᱞᱟᱭ ᱠᱟᱜ ᱛᱟᱵᱚᱱ ᱯᱮ᱾ 18 ᱛᱟᱹᱨᱤᱠᱷ ᱫᱷᱟᱹᱵᱤᱡ ᱢᱮᱱᱟᱜᱼᱟ ᱥᱟᱭᱟᱫ ᱮᱯᱞᱟᱭ ᱰᱮᱴ᱾ ᱛᱟᱨᱯᱚᱨᱮ ᱯᱷᱚᱨᱮᱥᱴ ᱜᱟᱨᱰ ᱠᱚ ᱩᱰᱩᱠ ᱟᱠᱟᱱᱟ, ARI ᱠᱚ, ᱚᱢᱤᱱ ᱠᱚ, ᱟᱨ ᱟᱞᱮ ᱴᱤᱪᱟᱨ ᱠᱚᱣᱟᱜ ᱦᱚᱸ ᱱᱟᱦᱟᱜ ᱵᱷᱮᱠᱮᱱᱥᱤ ᱩᱰᱩᱠᱚᱜ ᱞᱟᱹᱜᱤᱫ, AT, assistant teacher. ᱢᱮᱱᱠᱷᱟᱱ ᱱᱤᱛᱚᱜ ᱫᱷᱟᱹᱵᱤᱡ ᱱᱳᱴᱤᱯᱷᱤᱠᱮᱥᱚᱱ ᱫᱚ ᱱᱟᱦᱟᱜ ᱟᱹᱣᱨᱤ ᱤᱭᱟᱹᱭᱟᱭ, ᱠᱮᱵᱚᱞ ᱞᱮᱴᱚᱨ ᱜᱮ ᱢᱤᱫᱴᱟᱝ ᱡᱟᱹᱨᱤ ᱞᱮᱫᱼᱟᱭ, ᱚᱱᱟ ᱪᱤᱠᱟᱹ ᱜᱮ ᱱᱟᱦᱟᱜ ᱤᱧ ᱵᱟᱰᱟᱭ ᱠᱟᱜᱼᱟ᱾ ᱛᱚ ᱤᱧ ᱱᱚᱝᱠᱟᱧ ᱵᱷᱟᱹᱵᱤᱭᱮᱫᱼᱟ ᱠᱤ 2026 ᱫᱚ ᱱᱟᱦᱟᱜ ᱟᱹᱰᱤ ᱤᱢᱯᱚᱨᱴᱮᱱᱴ ᱥᱟᱞ ᱠᱟᱱᱟ ᱟᱵᱚ ᱞᱟᱹᱜᱤᱫ ᱫᱚ, ᱡᱟᱦᱟᱸ ᱛᱤᱱᱟᱹᱜ ᱟᱥᱯᱤᱨᱮᱱᱴ ᱠᱚ ᱢᱮᱱᱟᱜ ᱵᱚᱱᱟ᱾ ᱛᱚ ᱚᱱᱟ ᱦᱤᱥᱟᱹᱵ ᱛᱮ ᱡᱤᱣᱤ ᱡᱟᱱ ᱞᱟᱜᱟᱣ ᱛᱮ ᱪᱷᱩᱴᱟᱹᱣ ᱦᱩᱭᱩᱜᱼᱟ᱾ ᱟᱨ ᱦᱚᱸ, ᱢᱟᱱᱮ, ᱱᱚᱣᱟ ᱦᱚᱸ ᱦᱩᱭ ᱫᱟᱲᱮᱭᱟᱜᱼᱟ ᱠᱤ ᱠᱤᱪᱷᱩ ᱫᱤᱱ ᱵᱤᱡᱤ ᱨᱤᱧ ᱛᱟᱦᱮᱸ ᱠᱟᱱᱟ, ᱯᱟᱲᱦᱟᱣ ᱠᱚᱨᱮ ᱚᱱᱠᱟ ᱫᱷᱮᱭᱟᱱ ᱵᱟᱝ ᱮᱢ ᱦᱩᱭ ᱠᱟᱱᱟ, ᱠᱤᱱᱛᱩ ᱱᱤᱭᱟᱹ ᱯᱚᱨᱮ ᱫᱚ ᱥᱤᱭᱳᱨ ᱦᱩᱭᱩᱜ ᱞᱟᱹᱜᱤᱫ, ᱦᱩᱭᱩᱜ ᱢᱟ ᱢᱮᱱᱛᱮ ᱚᱱᱠᱟ ᱩᱭᱦᱟᱹᱨ ᱟᱛᱮ ᱜᱮ ᱱᱟᱦᱟᱜ ᱪᱷᱩᱴᱟᱹᱣ ᱦᱩᱭᱩᱜᱼᱟ᱾ ᱛᱚ ᱧᱮᱞ ᱯᱮ, ᱯᱚᱡᱮᱴᱤᱵᱷ ᱟᱨ ᱱᱮᱜᱮᱴᱤᱵᱷ ᱟᱵᱚᱣᱟᱜ ᱢᱟᱭᱤᱱᱰ ᱥᱮᱴ ᱪᱮᱛᱟᱱ ᱨᱮᱜᱮ ᱚᱱᱟ ᱫᱚ᱾ ᱟᱨ ᱟᱹᱰᱤᱜᱟᱱ ᱡᱤᱱᱤᱥ ᱱᱚᱝᱠᱟ ᱦᱩᱭᱩᱜᱼᱟ ᱠᱤ ᱡᱷᱚᱛᱚ ᱡᱤᱱᱤᱥ ᱫᱚ ᱵᱟᱢ ᱧᱟᱢᱟ, ᱮᱵᱷᱮᱞᱮᱵᱚᱞ ᱟᱢ ᱴᱷᱮᱱ ᱵᱟᱭ ᱛᱟᱦᱮᱱᱟ, ᱚᱱᱟ ᱯᱷᱮᱥᱤᱞᱤᱴᱤᱡᱽ ᱠᱚ ᱮᱵᱷᱮᱞᱮᱵᱚᱞ ᱵᱟᱭ ᱛᱟᱦᱮᱱᱟ᱾ ᱛᱚ ᱢᱟᱲᱟᱝ ᱟᱜ ᱤᱧᱟᱹᱜ ᱱᱚᱣᱟ ᱛᱷᱤᱝᱠᱤᱝ ᱛᱟᱦᱮᱸ ᱠᱟᱱᱟ ᱠᱤ ᱤᱧ ᱠᱚᱢᱯᱤᱴᱤᱴᱤᱵᱷ ᱮᱠᱡᱟᱢ ᱨᱤᱧ ᱮᱢ ᱢᱤᱱᱟᱹᱧᱟ, ᱢᱟᱱᱮ, ᱡᱟᱦᱟᱸ ᱛᱤᱱᱟᱹᱜ ᱟᱨ ᱟᱥᱯᱤᱨᱮᱱᱴ ᱠᱚ ᱵᱟᱹᱠᱤ ᱠᱚ ᱢᱮᱱᱟᱜ ᱠᱚᱣᱟ, ᱤᱧ ᱨᱮᱱ ᱠᱚᱢᱯᱤᱴᱤᱴᱚᱨ ᱠᱚ ᱢᱮᱱᱟᱜ ᱠᱚᱣᱟ, ᱩᱱᱠᱩ ᱠᱚᱫᱚ ᱦᱩᱭᱛᱚ ᱵᱮᱥ ᱴᱟᱭᱤᱢ ᱴᱮᱵᱩᱞ ᱠᱚ ᱢᱮᱱᱮᱡᱽ ᱫᱟᱲᱮᱭᱟᱜ ᱠᱟᱱᱟ, ᱯᱟᱲᱦᱟᱣ ᱨᱮ ᱟᱠᱚᱣᱟᱜ ᱯᱷᱳᱠᱚᱥ ᱠᱚ ᱮᱢ ᱫᱟᱲᱮᱭᱟᱜ ᱠᱟᱱᱟ᱾ ᱚᱱᱟ ᱪᱤᱠᱟᱹᱛᱮ ᱩᱱᱠᱩ ᱠᱚ ᱠᱨᱟᱠ ᱮᱫᱼᱟ ᱠᱚ, ᱢᱟᱱᱮ, ᱱᱤᱡᱮ ᱠᱚᱫᱚ ᱵᱟᱹᱦᱩ ᱠᱩᱲᱤ ᱦᱤᱥᱟᱹᱵ ᱛᱮ ᱤᱧ ᱥᱟᱞᱟᱜ ᱩᱱᱠᱩᱧ ᱠᱚᱢᱯᱮᱭᱟᱨᱮᱫ ᱠᱚ ᱛᱟᱦᱮᱱ, ᱵᱟᱹᱦᱩ ᱠᱩᱲᱤᱭᱟᱜ ᱠᱟᱹᱢᱤ ᱟᱨ ᱱᱚᱝᱠᱟ ᱚᱱᱞᱤ ᱥᱴᱩᱰᱮᱱᱴ ᱠᱤ ᱚᱱᱞᱤ ᱟᱥᱯᱤᱨᱮᱱᱴ ᱡᱟᱦᱟᱸᱭ ᱢᱮᱱᱟᱜ ᱠᱚ, ᱩᱱᱠᱩ ᱠᱚ ᱦᱤᱥᱟᱹᱵ ᱛᱤᱧ ᱤᱭᱟᱹᱭᱮᱫ ᱠᱚ ᱛᱟᱦᱮᱱ᱾ ᱤᱧ ᱱᱚᱝᱠᱟᱧ ᱵᱷᱟᱹᱵᱤ ᱛᱟᱦᱮᱱ, ᱟᱠᱚ ᱯᱟᱲᱦᱟᱣ ᱨᱮ 8 ᱜᱷᱚᱱᱴᱟ ᱴᱟᱭᱤᱢ ᱠᱚ ᱮᱢᱮᱜᱼᱟ, ᱤᱧ ᱫᱚ ᱚᱱᱟ ᱠᱷᱚᱱᱟᱜ ᱠᱚᱢ ᱴᱟᱭᱤᱢ ᱤᱧ ᱮᱢᱟ, ᱚᱱᱟ ᱪᱤᱠᱟᱹ ᱵᱟᱹᱧ ᱤᱭᱟᱹᱜ ᱠᱟᱱᱟ᱾ ᱠᱤᱱᱛᱩ 2026 ᱨᱮ ᱤᱧᱟᱹᱜ ᱱᱚᱣᱟ ᱛᱷᱤᱝᱠᱤᱝ ᱦᱤᱡᱩᱜ ᱠᱟᱱᱟ ᱠᱤ ᱯᱟᱲᱦᱟᱜ ᱨᱮ ᱟᱠᱚ ᱰᱷᱮᱨ ᱴᱟᱭᱤᱢ ᱠᱚ ᱮᱢᱮᱜᱼᱟ ᱥᱮ ᱤᱧ ᱠᱚᱢ ᱴᱟᱭᱤᱢ ᱤᱧ ᱮᱢᱟ, ᱚᱱᱟ ᱫᱚ ᱤᱢᱯᱚᱨᱴᱮᱱᱥ ᱵᱟᱝ ᱠᱟᱱᱟ᱾ ᱮᱯᱷᱚᱨᱴᱥ ᱛᱤᱱᱟᱹᱜ ᱞᱮ ᱮᱢᱮᱜᱼᱟ, ᱚᱱᱟ ᱡᱟᱦᱟᱸ ᱡᱤᱱᱤᱥ ᱧᱟᱢ ᱞᱟᱹᱜᱤᱫ ᱛᱮ ᱯᱚᱨᱤᱥᱨᱚᱢ ᱦᱩᱭᱩᱜ ᱠᱟᱱᱟ, ᱚᱱᱟᱨᱮ ᱟᱠᱚ ᱛᱤᱱᱟᱹᱜ ᱯᱚᱨᱤᱥᱨᱚᱢ ᱠᱚ ᱮᱢᱮᱜᱼᱟ, ᱤᱧ ᱛᱤᱱᱟᱹᱜ ᱯᱚᱨᱤᱥᱨᱚᱢ ᱤᱧ ᱮᱢᱮᱜᱼᱟ, ᱦᱮᱸ ᱥᱮ᱾ ᱛᱚ ᱚᱱᱟ ᱦᱤᱥᱟᱹᱵ ᱛᱮ ᱱᱤᱛᱚᱜ ᱫᱚ ᱟᱠᱚ ᱥᱟᱞᱟᱜ ᱫᱚ ᱤᱧᱟᱹᱜ ᱫᱚ ᱠᱚᱢᱯᱮᱭᱟᱨ ᱨᱮᱱᱟᱜ ᱪᱮᱫ ᱦᱚᱸ ᱤᱭᱟᱹ ᱵᱟᱝ ᱠᱟᱱᱟ᱾ ᱤᱧᱟᱹᱜ ᱫᱚ ᱴᱟᱨᱜᱮᱴ ᱛᱟᱦᱮᱱ ᱢᱟ ᱠᱤ ᱤᱧ ᱫᱚ ᱢᱤᱫᱴᱟᱝ ᱥᱤᱴ ᱞᱟᱹᱜᱤᱫ ᱤᱧ ᱯᱷᱟᱭᱤᱴ ᱮᱜᱼᱟ᱾ ᱚᱠᱚᱭ ᱛᱤᱱᱟᱹᱝ ᱴᱟᱭᱤᱢᱮ ᱧᱟᱢᱮᱜᱼᱟ ᱚᱱᱟ ᱥᱟᱞᱟᱜ ᱫᱚ ᱵᱟᱝᱟ, ᱩᱱᱠᱩ ᱡᱮᱦᱮᱛᱩ ᱩᱱᱟᱹᱝ ᱜᱮᱠᱚ ᱯᱚᱨᱤᱥᱨᱚᱢᱮᱜᱼᱟ, ᱚᱱᱟ ᱠᱷᱟᱹᱛᱤᱨ ᱚᱱᱟ ᱠᱚ ᱧᱟᱢᱮᱜᱼᱟ ᱠᱚ᱾ ᱤᱧ ᱦᱚᱸ ᱤᱱᱟᱹᱜ ᱜᱤᱧ ᱯᱚᱨᱤᱥᱨᱚᱢ ᱢᱟ, ᱡᱮᱢᱚᱱ ᱤᱧ ᱚᱱᱟ ᱥᱤᱴ ᱧᱟᱢ ᱞᱟᱹᱜᱤᱫ ᱛᱮ ᱮᱞᱤᱡᱤᱵᱚᱞᱚᱜ ᱢᱟᱹᱧ, ᱦᱮᱸ ᱥᱮ᱾ ᱟᱨ ᱡᱳᱜᱽᱜᱚᱛᱟ ᱵᱟᱝ ᱛᱟᱦᱮᱱ ᱛᱟᱢ ᱠᱷᱟᱱ ᱫᱚ, ᱢᱟᱱᱮ ᱚᱱᱟ ᱥᱤᱴ ᱧᱟᱢ ᱞᱟᱹᱜᱤᱫ ᱡᱩᱫᱤ ᱟᱢ ᱡᱳᱜᱽᱜᱚ ᱵᱟᱹᱱᱩᱜ ᱢᱮᱭᱟ, ᱤᱱᱟᱹᱝ ᱟᱢᱟᱜ ᱜᱮᱭᱟᱱ ᱵᱟᱹᱱᱩᱜ ᱛᱟᱢᱟ, ᱤᱱᱟᱹ ᱠᱷᱟᱱ ᱫᱚ ᱚᱱᱟ ᱥᱤᱴ ᱨᱮᱫᱚ ᱟᱢ ᱫᱚ ᱵᱟᱢ ᱫᱩᱲᱩᱵ ᱫᱟᱲᱮᱭᱟᱜᱼᱟ᱾ ᱚᱱᱠᱟ ᱠᱟᱛᱷᱟ ᱜᱮ, ᱡᱩᱫᱤ ᱤᱧ ᱚᱱᱟ ᱥᱤᱴ ᱤᱧ ᱵᱟᱹᱧ ᱧᱟᱢ ᱫᱟᱲᱮᱭᱟᱜ ᱠᱟᱱᱟ ᱠᱤ ᱚᱱᱟᱨᱮ ᱤᱧ ᱵᱟᱹᱧ ᱮᱞᱤᱡᱤᱵᱚᱞᱚᱜ ᱠᱟᱱᱟ, ᱢᱟᱱᱮ ᱚᱱᱟᱨᱮ ᱤᱧ ᱚᱱᱟ ᱢᱮᱨᱤᱴ ᱨᱮ ᱵᱟᱹᱧ ᱛᱤᱸᱜᱩ ᱫᱟᱲᱮᱭᱟᱜ ᱠᱟᱱᱟ, ᱛᱚ ᱚᱱᱟ ᱞᱟᱹᱜᱤᱫ ᱛᱮᱫᱚ ᱤᱧ ᱱᱤᱛᱚᱜ ᱫᱷᱟᱹᱵᱤᱡ ᱦᱚᱸ ᱮᱞᱤᱡᱤᱵᱚᱞ ᱵᱟᱹᱪᱩᱜ ᱤᱧᱟ᱾ ᱤᱧ ᱱᱤᱛᱚᱜ ᱫᱷᱟᱹᱵᱤᱡ ᱦᱚᱸ ᱤᱧ ᱤᱱᱟᱹᱝ ᱤᱧᱟᱹᱜ ᱵᱷᱤᱛᱤᱨ ᱨᱮ ᱩᱱᱟᱹᱜ ᱜᱮᱭᱟᱱ ᱵᱟᱹᱪᱩᱜ ᱟᱱᱟ ᱠᱤ ᱤᱧ ᱚᱱᱟ ᱥᱤᱴ ᱨᱮ ᱫᱩᱲᱩᱵ ᱞᱟᱹᱜᱤᱫ ᱤᱧ ᱡᱳᱜᱽᱜᱚᱧ ᱵᱮᱱᱟᱜ ᱢᱟ᱾ ᱛᱚ ᱪᱮᱥᱴᱟ ᱦᱩᱭᱩᱜᱼᱟ᱾ ᱟᱨ ᱱᱤᱭᱟᱹ ᱡᱚᱠᱷᱟ ᱢᱟ ᱱᱩᱱᱟᱹᱜ ᱰᱷᱮᱨ ᱚᱯᱚᱨᱪᱩᱱᱤᱴᱤ ᱦᱮᱡ ᱟᱠᱟᱱᱟ, ᱟᱨ ᱤᱧᱟᱹᱜ ᱦᱤᱥᱟᱹᱵ ᱛᱮᱫᱚ ᱡᱟᱦᱟᱸ ᱛᱤᱱᱟᱹᱜ ᱫᱷᱟᱹᱵᱤᱡ ᱚᱯᱚᱨᱪᱩᱱᱤᱴᱤ ᱧᱟᱢᱚᱜ ᱠᱟᱱᱟ, ᱤᱱᱟᱹᱜ ᱫᱷᱟᱹᱵᱤᱡ ᱫᱚ ᱟᱵᱚ ᱴᱷᱮᱱ ᱫᱚ ᱢᱟᱱᱮ ᱚᱱᱟ ᱥᱤᱴ ᱨᱮ ᱫᱩᱲᱩᱵ ᱨᱮᱱᱟᱜ ᱥᱚᱢᱚᱭ ᱢᱮᱱᱟᱜ ᱜᱮᱭᱟ, ᱟᱨ ᱚᱱᱟ ᱦᱤᱥᱟᱹᱵ ᱛᱮ ᱟᱵᱚ ᱠᱳᱥᱤᱥ ᱦᱩᱭ ᱟᱵᱚᱱᱟ᱾ ᱟᱨ ᱱᱤᱭᱟᱹ 2026 ᱨᱮᱢᱟ ᱡᱟᱱᱩᱣᱟᱨᱤ ᱢᱟᱥ ᱨᱮᱜᱮ ᱩᱱᱟᱹᱜ ᱰᱷᱮᱨ ᱵᱷᱮᱠᱮᱱᱥᱤ ᱠᱚ ᱩᱰᱩᱠ ᱠᱮᱜᱼᱟ, ᱢᱟᱱᱮ ᱫᱚ ᱠᱟᱹᱡ ᱢᱚᱱᱮᱨᱮ ᱟᱨᱦᱚᱸ ᱠᱟᱹᱡ ᱨᱟᱹᱥᱠᱟᱹ ᱵᱩᱡᱷᱟᱹᱜ ᱠᱟᱱᱟ ᱠᱤ ᱪᱚᱞᱚ ᱪᱷᱩᱴᱟᱹᱣ ᱦᱩᱭᱩᱜᱼᱟ, ᱦᱩᱭ ᱫᱟᱲᱮᱭᱟᱜᱼᱟ᱾ ᱟᱨ ᱤᱧ ᱫᱚ ᱱᱚᱣᱟ ᱦᱚᱸᱧ ᱩᱭᱦᱟᱹᱨᱟ ᱠᱤ ᱡᱟᱦᱟᱸ ᱛᱤᱱᱟᱹᱜ ᱫᱷᱟᱹᱵᱤᱡ ᱮᱡᱽ ᱨᱮᱱᱟᱜ ᱟᱵᱚᱣᱟᱜ ᱢᱮᱱᱟᱜᱼᱟ ᱞᱤᱢᱤᱴ, ᱢᱟᱱᱮ ᱱᱤᱱᱟᱹᱜ ᱵᱷᱤᱛᱤᱨ ᱨᱮᱢ ᱮᱯᱞᱟᱭ ᱫᱟᱲᱮᱭᱟᱜᱼᱟ, ᱟᱨ ᱤᱱᱟᱹᱜ ᱵᱷᱤᱛᱤᱨ ᱨᱮ ᱡᱟᱦᱟᱸ ᱛᱤᱱᱟᱹᱜ ᱡᱚᱠᱷᱟ ᱡᱩᱫᱤ ᱚᱯᱚᱨᱪᱩᱱᱤᱴᱤᱢ ᱧᱟᱢᱮᱫ ᱠᱷᱟᱱ ᱫᱚ ᱚᱯᱚᱨᱪᱩᱱᱤᱴᱤ ᱢᱮᱱᱟᱜ ᱜᱮᱭᱟ, ᱵᱟᱥ ᱟᱢ ᱟᱢᱟᱜ ᱢᱮᱦᱱᱚᱛ ᱚᱱᱟᱨᱮ ᱞᱟᱜᱟᱣ ᱫᱚᱨᱠᱟᱨ᱾ ᱟᱨ ᱪᱮᱫ ᱡᱤᱱᱤᱥ ᱦᱚᱸ ᱵᱤᱱᱟᱹ ᱢᱮᱦᱱᱚᱛ ᱛᱮᱫᱚ ᱵᱟᱭ ᱦᱤᱡᱩᱜᱼᱟ᱾ ᱟᱨ ᱮᱠᱡᱟᱢᱯᱚᱞ ᱛᱚᱨ ᱛᱮ ᱧᱮᱞ ᱛᱟᱵᱚᱱ ᱯᱮ, ᱢᱟᱱᱮ ᱡᱟᱦᱟᱱ ᱡᱤᱱᱤᱥ ᱜᱮ ᱟᱢ ᱡᱩᱫᱤᱢ ᱠᱷᱚᱡᱮᱫ ᱠᱷᱟᱱ ᱫᱚ ᱚᱱᱟᱨᱮ ᱟᱢ ᱤᱱᱟᱹᱜ ᱫᱷᱮᱭᱟᱱ ᱮᱢ ᱦᱩᱭᱟᱢᱟ, ᱛᱚᱵᱮᱭᱮᱱᱟ ᱚᱱᱟ ᱡᱤᱱᱤᱥᱮᱢ ᱧᱟᱢᱟ᱾ ᱛᱟᱨᱯᱚᱨᱮ ᱥᱮᱠᱮᱱᱰ ᱠᱟᱛᱷᱟ ᱦᱩᱭᱩᱜ ᱠᱟᱱᱟ, ᱯᱟᱲᱦᱟᱣ ᱫᱚ ᱱᱚᱝᱠᱟᱱ ᱡᱤᱱᱤᱥ ᱠᱟᱱᱟ, ᱡᱩᱫᱤ ᱟᱢ ᱵᱟᱢ ᱞᱟᱜᱟᱜ ᱠᱷᱟᱱ ᱫᱚ ᱚᱱᱟ ᱫᱚ ᱵᱟᱭ ᱦᱩᱭᱩᱜᱼᱟ, ᱦᱮᱸ ᱥᱮ᱾ ᱛᱚ ᱢᱟᱲᱟᱝ ᱡᱚᱠᱷᱟ ᱡᱟᱦᱟᱸ ᱛᱤᱱᱟᱹᱜ ᱜᱟᱹᱞᱛᱤ ᱠᱚ ᱦᱩᱭ ᱠᱟᱱᱟ, ᱚᱱᱟ ᱠᱚ ᱱᱤᱡᱮᱛᱮ ᱱᱳᱴ ᱟᱣᱩᱴ ᱦᱩᱭᱩᱜᱼᱟ ᱠᱤ ᱤᱧ ᱪᱮᱫ ᱡᱤᱱᱤᱥ ᱨᱮ ᱠᱚᱢᱤᱧ ᱫᱚᱦᱚ ᱞᱮᱫ ᱛᱮ ᱤᱧᱟᱹᱜ ᱵᱟᱭ ᱦᱩᱭ ᱠᱟᱱᱟ, ᱵᱟᱝᱠᱷᱟᱱ ᱤᱧ ᱵᱟᱹᱧ ᱮᱞᱤᱡᱤᱵᱚᱞ ᱫᱟᱲᱮ ᱠᱟᱜᱼᱟ, ᱟᱨ ᱪᱮᱫ ᱠᱚ ᱤᱢᱯᱨᱩᱵᱷ ᱦᱩᱭᱟᱹᱧᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ ᱠᱤ ᱱᱮᱜᱮᱴᱤᱵᱷᱤᱴᱤ ᱦᱚᱸ, ᱤᱧ ᱵᱷᱤᱰᱤᱭᱳ ᱠᱚᱧ ᱯᱳᱥᱴ ᱵᱟᱲᱟᱭᱟ, ᱛᱚ ᱟᱹᱰᱤᱜᱟᱱ ᱦᱚᱲᱟᱜ ᱱᱮᱜᱮᱴᱤᱵᱷ ᱠᱚᱢᱮᱱᱴ ᱦᱚᱸ ᱦᱤᱡᱩᱜᱼᱟ, ᱵᱷᱤᱰᱤᱭᱳᱢ ᱵᱮᱱᱟᱣᱮᱫ ᱠᱷᱟᱹᱛᱤᱨ ᱜᱮ ᱟᱢ ᱵᱟᱢ ᱠᱨᱟᱠ ᱫᱟᱲᱮᱭᱟᱜ ᱠᱟᱱᱟ, ᱵᱟᱢ ᱤᱭᱟᱹ ᱫᱟᱲᱮᱭᱟᱜ ᱠᱟᱱᱟ᱾ ᱛᱚ ᱪᱚᱞᱚ, ᱚᱱᱟ ᱫᱚ ᱪᱮᱫ ᱦᱚᱸ ᱵᱟᱝ ᱠᱟᱱᱟ, ᱦᱮᱸ ᱥᱮ᱾ ᱱᱮᱜᱮᱴᱤᱵᱷ ᱠᱚᱢᱮᱱᱴ ᱫᱚ ᱦᱤᱡᱩᱜ ᱜᱮᱭᱟ, ᱚᱱᱟ ᱫᱚ ᱵᱷᱤᱰᱤᱭᱳᱧ ᱵᱮᱱᱟᱣ ᱠᱮ ᱨᱮᱦᱚᱸ ᱦᱮᱡ ᱠᱚᱜ ᱜᱮᱭᱟ, ᱵᱟᱹᱧ ᱵᱮᱱᱟᱣ ᱠᱮ ᱨᱮᱦᱚᱸ ᱦᱮᱡ ᱠᱚᱜ ᱜᱮᱭᱟ᱾ ᱢᱟᱱᱮ ᱟᱵᱚᱣᱟᱜ ᱥᱳᱥᱟᱭᱴᱤ ᱱᱤᱛᱚᱜ ᱱᱚᱝᱠᱟ ᱟᱠᱟᱱᱟ, ᱡᱩᱫᱤ ᱢᱤᱫᱴᱟᱝ ᱦᱚᱲᱮᱢ ᱛᱟᱹᱨᱤᱯᱮᱭᱟ ᱥᱮ ᱩᱱᱤ ᱵᱟᱭ ᱯᱟᱹᱛᱭᱟᱹᱜᱼᱟᱭ, ᱢᱮᱱᱠᱷᱟᱱ ᱡᱩᱫᱤ ᱟᱢ ᱩᱱᱤ ᱦᱚᱲᱮᱢ ᱵᱟᱹᱲᱤᱡ ᱮᱢ ᱢᱮᱛᱟᱭᱟ ᱥᱮ ᱟᱹᱰᱤ ᱞᱚᱜᱚᱱᱮ ᱯᱟᱹᱛᱭᱟᱹᱜᱼᱟ᱾ ᱮᱠᱡᱟᱢᱯᱚᱞ ᱛᱚ ᱟᱯᱮ ᱡᱩᱫᱤ ᱢᱤᱫ ᱦᱚᱲᱮᱢ ᱢᱮᱛᱟᱫᱮᱭᱟ, "ᱮᱭ, ᱛᱮᱦᱮᱧ ᱫᱚ ᱟᱢ ᱫᱚ ᱟᱹᱰᱤ ᱪᱮᱦᱨᱟᱢ ᱧᱮᱞᱚᱜ ᱠᱟᱱᱟ, ᱟᱹᱰᱤ ᱪᱚᱨᱚᱠᱮᱢ ᱧᱮᱞᱚᱜ ᱠᱟᱱᱟ", ᱦᱮᱸ ᱥᱮ, ᱩᱱᱤ ᱪᱮᱫ ᱮ ᱞᱟᱹᱭᱟ? "ᱟᱞᱚᱢ ᱞᱟᱹᱭᱟ ᱚᱱᱠᱟ ᱫᱚ ᱥᱮ, ᱪᱮᱫᱟᱜ ᱢᱚᱡᱟᱠᱮᱢ ᱩᱰᱟᱹᱣᱮᱫ ᱛᱤᱧᱟᱹ", ᱦᱮᱸ ᱥᱮ ᱵᱟᱝᱟ? ᱤᱱᱠᱟᱹ ᱨᱤᱭᱮᱠᱥᱚᱱ ᱠᱚ ᱮᱢᱟ ᱠᱚᱣᱟ᱾ ᱟᱨ ᱡᱩᱫᱤ ᱢᱤᱫ ᱦᱚᱲᱮᱢ ᱢᱮᱛᱟᱭᱟ, "ᱪᱮᱫᱟᱜ ᱚᱱᱠᱟ ᱜᱚᱥᱚ ᱜᱚᱥᱚᱢ ᱧᱮᱞᱚᱜ ᱠᱟᱱᱟ?" ᱵᱟᱝᱠᱷᱟᱱ "ᱪᱮᱫᱟᱜ ᱱᱚᱝᱠᱟ ᱤᱭᱟᱹᱢ ᱧᱮᱞᱚᱜ ᱠᱟᱱᱟ?" ᱦᱚᱸ ᱯᱟᱨᱟ ᱤᱭᱟᱹ, ᱢᱟᱱᱮ ᱚᱱᱟ ᱫᱚᱭ ᱯᱟᱹᱛᱭᱟᱹᱜᱼᱟ, ᱦᱚᱸ ᱯᱟᱨᱟ ᱦᱚᱞᱟ ᱟᱹᱭᱩᱵ ᱵᱟᱹᱧ ᱡᱟᱹᱯᱤᱫ ᱞᱮᱫ ᱛᱟᱦᱮᱱ, ᱵᱟᱠᱷᱟᱱ ᱦᱚᱞᱟ ᱟᱹᱭᱩᱵ ᱡᱟᱹᱯᱤᱫ ᱜᱮ ᱵᱟᱭ ᱦᱤᱡᱩᱜ ᱠᱟᱱ ᱛᱟᱦᱮᱱ, ᱵᱟᱠᱷᱟᱱ ᱨᱩᱣᱟᱹ ᱧᱚᱜᱚᱜ ᱠᱟᱹᱱᱟᱹᱧ, ᱢᱟᱱᱮ ᱡᱟᱦᱟᱱᱟᱜ ᱜᱮ ᱚᱱᱟ ᱨᱮᱱᱟᱜ ᱢᱤᱫᱴᱟᱝ ᱨᱤᱡᱚᱱᱮ ᱞᱟᱹᱭᱟᱢᱟᱭ, ᱦᱮᱸ ᱥᱮ᱾ ᱠᱤᱱᱛᱩ ᱡᱩᱫᱤ ᱩᱱᱤ ᱦᱚᱲ ᱜᱮᱢ ᱛᱟᱹᱨᱤᱯᱷ ᱠᱮᱭᱟ ᱦᱩᱱᱟᱹᱝ, ᱩᱱᱤ ᱞᱟᱹᱭᱟ, "ᱦᱮᱸ, ᱪᱮᱫᱟᱜ ᱚᱱᱠᱟ ᱢᱚᱡᱟᱠᱮᱢ ᱩᱰᱟᱹᱣᱮᱫ ᱛᱤᱧᱟᱹ?" ᱦᱮᱸ ᱥᱮ᱾ ᱚᱱᱟ ᱦᱩᱭᱩᱜ ᱠᱟᱱᱟ ᱟᱵᱚ ᱥᱳᱥᱟᱭᱴᱤ ᱨᱮᱱᱟᱜ ᱤᱭᱟᱹ ᱠᱟᱱᱟ ᱡᱮ ᱟᱵᱚ ᱯᱚᱡᱮᱴᱤᱵᱷ ᱫᱚ ᱵᱟᱵᱚ ᱮᱠᱥᱮᱯᱴ ᱫᱟᱲᱮᱭᱟᱜᱼᱟ, ᱱᱮᱜᱮᱴᱤᱵᱷ ᱫᱚᱵᱚᱱ ᱤᱭᱟᱹ ᱫᱟᱲᱮᱭᱟᱜᱼᱟ, ᱟᱨ ᱱᱮᱜᱮᱴᱤᱵᱷ ᱫᱚᱠᱚ ᱨᱚᱲ ᱜᱮᱭᱟ ᱦᱚᱲ ᱫᱚ, ᱦᱮᱸ ᱥᱮ᱾ ᱛᱚ ᱟᱵᱚᱣᱟᱜ ᱢᱟᱭᱤᱱᱰ ᱥᱮᱴ ᱦᱤᱥᱟᱹᱵ ᱛᱮ ᱚᱱᱟ ᱦᱚᱸ ᱮᱠᱥᱮᱯᱴ ᱫᱚᱨᱠᱟᱨ ᱠᱤ ᱩᱱᱤ ᱨᱚᱲᱮᱫᱼᱟᱭ ᱢᱮᱱᱛᱮ ᱱᱚᱝᱠᱟ ᱦᱩᱭ ᱠᱚᱜᱼᱟ᱾ ᱟᱵᱚ ᱢᱟ ᱮᱠᱩᱨᱮᱴ ᱵᱚᱱ ᱵᱟᱲᱟᱭ ᱜᱮᱭᱟ ᱡᱮ ᱪᱮᱫ ᱦᱩᱭ ᱠᱟᱱᱟ᱾ ᱟᱨ ᱱᱤᱱᱟᱹᱜ ᱠᱟᱛᱷᱟ ᱦᱚᱸ ᱵᱟᱲᱟᱭ ᱫᱚᱨᱠᱟᱨ ᱠᱤ ᱯᱚᱡᱤᱴᱤᱵᱷ ᱞᱟᱹᱜᱤᱫ ᱫᱚ ᱯᱨᱩᱯᱷ ᱵᱚᱱ ᱠᱷᱚᱡᱚᱜᱼᱟ, ᱱᱮᱜᱮᱴᱤᱵᱷ ᱫᱚ ᱟᱹᱰᱤ ᱞᱚᱜᱚᱱ ᱵᱚᱱ ᱨᱤᱥᱤᱵᱷ ᱟᱵᱚᱱ᱾ ᱡᱟᱦᱟᱸ ᱞᱮᱠᱟ ᱠᱤ ᱡᱩᱫᱤ ᱢᱤᱫ ᱦᱚᱲᱮ ᱢᱮᱛᱟᱢ ᱠᱟᱱᱟ "ᱟᱭ ᱞᱟᱵᱷ ᱭᱩ", ᱤᱱᱟᱹ ᱠᱷᱟᱱ ᱫᱚ ᱢᱮᱛᱟᱭᱟ ᱢᱟᱱᱮ ᱥᱟᱹᱨᱤᱛᱮ, ᱦᱮᱸ ᱥᱮ, ᱪᱮᱫ ᱞᱮᱠᱟᱛᱮᱢ ᱯᱨᱩᱵᱷ ᱟᱹᱧᱟ? ᱟᱨ ᱡᱩᱫᱤ ᱢᱤᱫ ᱦᱚᱲᱮ ᱢᱮᱛᱟᱢᱟ "ᱟᱭ ᱦᱮᱴ ᱭᱩ", ᱤᱱᱟᱹ ᱠᱷᱟᱱ ᱫᱚᱢ ᱯᱟᱹᱛᱭᱟᱹᱣ ᱠᱟᱜᱼᱟ, ᱦᱚᱸ, ᱢᱟᱱᱮ ᱵᱟᱭ ᱠᱩᱥᱤᱭᱟᱹᱧ ᱠᱟᱱ ᱠᱷᱟᱱ ᱵᱟᱝ, ᱪᱟᱵᱟᱭᱮᱱᱟ᱾ ᱵᱟᱝᱠᱷᱟᱱ ᱠᱤ ᱦᱚᱸ ᱦᱩᱭ ᱫᱟᱲᱮᱭᱟᱜᱼᱟ ᱦᱤᱲᱠᱟᱹ ᱟᱹᱧ ᱠᱟᱱᱟᱭ, ᱚᱱᱟ ᱨᱮᱱᱟᱜ ᱫᱚ ᱯᱨᱩᱯᱷ ᱫᱚ ᱵᱟᱵᱚ ᱠᱚᱭᱮᱭᱟ ᱡᱮ ᱪᱮᱫ ᱞᱮᱠᱟᱛᱮᱢ ᱦᱮᱴ ᱟᱹᱧ ᱠᱟᱱᱟ, ᱯᱨᱩᱯᱷ ᱟᱛᱮ ᱫᱮᱠᱷᱟᱣ ᱢᱮ ᱛᱚᱵᱮ ᱦᱮᱴ ᱟᱹᱧ ᱠᱟᱱᱟᱢ ᱢᱮᱱᱛᱮ, ᱦᱮᱸ ᱥᱮ᱾ ᱛᱚ ᱚᱱᱠᱟᱱ ᱠᱟᱛᱷᱟ ᱠᱟᱱᱟ᱾ ᱛᱚ ᱱᱮᱜᱮᱴᱤᱵᱷ ᱯᱚᱡᱤᱴᱤᱵᱷ ᱱᱚᱣᱟ ᱡᱟᱦᱟᱸ ᱠᱚᱢᱮᱱᱴ ᱠᱚ ᱦᱤᱡᱩᱜ ᱠᱟᱱᱟ, ᱚᱱᱟ ᱠᱚᱫᱚ ᱱᱤᱭᱟᱹ ᱡᱮᱠᱷᱟ ᱫᱚ ᱤᱧᱤᱧ ᱵᱷᱟᱹᱵᱤᱭᱮᱫᱼᱟ ᱢᱟᱭᱤᱱᱰ ᱨᱮ ᱚᱱᱠᱟ ᱪᱮᱫ ᱦᱚᱸ ᱵᱟᱝ ᱦᱩᱭᱩᱜᱼᱟ, ᱱᱤᱡᱮᱨ ᱵᱷᱤᱛᱤᱨ ᱨᱮ ᱠᱟᱹᱡ ᱯᱚᱡᱤᱴᱤᱵᱷᱤᱴᱤ ᱛᱷᱤᱝᱠᱤᱝ ᱟᱹᱜᱩ ᱦᱩᱭᱩᱜᱼᱟ ᱟᱨ ᱠᱚᱨᱟᱣ ᱦᱩᱭᱩᱜᱼᱟ᱾ ᱟᱨ ᱵᱷᱤᱰᱤᱭᱳ ᱫᱚ ᱱᱟᱜ ᱦᱟᱣᱩᱥ ᱣᱟᱭᱤᱯᱷ ᱦᱤᱥᱟᱹᱵ ᱛᱮ ᱤᱧ ᱫᱚ ᱱᱚᱝᱠᱟᱧ ᱵᱷᱟᱹᱵᱤ ᱟᱠᱟᱫᱼᱟ ᱠᱤ ᱪᱚᱞᱚ ᱚᱠᱟ ᱦᱤᱞᱳᱜ ᱤᱧ ᱯᱳᱥᱴ ᱫᱟᱲᱮᱭᱟᱜ ᱠᱷᱟᱱ ᱴᱷᱤᱠ ᱠᱟᱛᱷᱟ, ᱟᱨ ᱵᱟᱹᱧ ᱯᱳᱥᱴ ᱫᱟᱲᱮᱭᱟᱜ ᱠᱷᱟᱱ ᱵᱟᱝᱟ᱾ ᱚᱱᱟ ᱠᱚ ᱤᱫᱤᱭᱟᱛᱮ ᱫᱚ ᱵᱟᱹᱧ ᱣᱟᱨᱤᱰᱚᱜᱼᱟ, ᱠᱤᱱᱛᱩ ᱢᱤᱫᱴᱟᱝ ᱡᱤᱱᱤᱥ ᱤᱫᱤᱭᱟᱛᱮ ᱣᱟᱨᱤᱰ ᱱᱤᱦᱟᱹᱛᱤ ᱱᱤᱭᱟᱹ ᱡᱮᱠᱷᱟ ᱦᱩᱭᱤᱧᱟ, ᱡᱮᱦᱮᱛᱩ ᱚᱯᱚᱨᱪᱩᱱᱤᱴᱤ ᱦᱤᱡᱩᱜ ᱠᱟᱱ ᱠᱷᱟᱱ ᱫᱚ ᱯᱟᱲᱦᱟᱣ ᱪᱮᱛᱟᱱ ᱨᱮ ᱠᱟᱹᱡ ᱯᱷᱳᱠᱟᱥ ᱫᱚᱦᱚ ᱦᱩᱭᱩᱜᱼᱟ᱾ ᱛᱚ ᱟᱹᱰᱤᱜᱟᱱ ᱡᱤᱱᱤᱥ ᱤᱧᱟᱹᱜ ᱠᱞᱤᱭᱟᱨ ᱵᱟᱹᱪᱩᱜ ᱟᱱᱟ, ᱯᱷᱟᱱᱰᱟᱢᱮᱱᱴᱟᱞ, ᱢᱟᱱᱮ ᱠᱤᱪᱷᱤ ᱠᱤᱪᱷᱤ ᱡᱤᱱᱤᱥ ᱱᱚᱝᱠᱟᱱᱟᱜ ᱢᱮᱱᱟᱜᱼᱟ, ᱡᱟᱦᱟᱸ ᱨᱮ ᱠᱤ ᱮᱴᱟᱜ ᱠᱚᱨᱮᱧ ᱥᱠᱳᱨᱮᱫ ᱨᱮᱦᱚᱸ ᱚᱱᱟ ᱠᱚᱨᱮ ᱰᱟᱣᱩᱱᱚᱜ ᱠᱟᱱ ᱠᱷᱟᱹᱛᱤᱨ ᱛᱤᱧ ᱠᱟᱴᱚᱜ ᱠᱟᱱᱟ ᱥᱚᱵᱩ ᱵᱮᱲᱮ᱾ ᱡᱮᱢᱚᱱ ᱠᱤ ᱢᱮᱛᱷ ᱟᱨ ᱤᱝᱞᱤᱥ ᱨᱮ, ᱦᱮᱸ ᱥᱮ᱾ ᱚᱱᱟ ᱨᱮ ᱟᱹᱰᱤ ᱡᱚᱠᱷᱟᱧ ᱧᱮᱞ ᱠᱮᱜᱼᱟ ᱠᱤ ᱮᱴᱟᱜ ᱠᱚᱨᱮ ᱫᱚ ᱴᱷᱤᱠ ᱴᱷᱟᱠ ᱪᱟᱞᱟᱜ ᱠᱟᱱᱟ ᱟᱨ ᱱᱚᱣᱟ ᱠᱷᱟᱹᱛᱤᱨ ᱜᱮ ᱢᱟᱭᱱᱟᱥᱚᱜ ᱠᱟᱱ ᱛᱤᱧᱟᱹ, ᱚᱱᱠᱟᱜ ᱠᱟᱱᱟ᱾ ᱛᱚ ᱩᱱᱟᱹᱜ ᱟᱵᱚ ᱦᱚᱸ ᱩᱱᱟᱹᱜ ᱤᱭᱟᱹ ᱜᱤᱫᱽᱨᱟᱹ ᱫᱚᱵᱚᱱ ᱵᱟᱝ ᱠᱟᱱᱟ ᱠᱤ ᱡᱷᱚᱛᱚ 150ᱴᱤ ᱠᱚᱥᱪᱮᱱ ᱡᱩᱫᱤ ᱦᱮᱡ ᱟᱠᱟᱱᱟ, 150ᱴᱤ ᱜᱮ ᱮᱠᱩᱨᱮᱴ ᱵᱚᱱ ᱠᱚᱨᱟᱣ ᱟᱵᱚᱱ᱾ 150 ᱠᱷᱚᱱᱟᱜ ᱡᱩᱫᱤ ᱮᱠᱩᱨᱮᱴ ᱮᱱᱥᱟᱨ ᱟᱵᱚ ᱵᱚᱱ ᱵᱟᱲᱟᱭᱟᱵᱚᱱ 80ᱴᱤ ᱜᱟᱱ, ᱤᱱᱟᱹ ᱠᱷᱟᱱ ᱫᱚ 80ᱴᱤ ᱢᱟ ᱠᱚᱨᱮᱠᱴ ᱮᱢ ᱠᱚᱨᱟᱣ ᱠᱮᱜᱼᱟ᱾ ᱛᱟᱨᱯᱚᱨᱮ ᱢᱮᱛᱷ ᱠᱚ ᱤᱭᱟᱹ ᱠᱚ ᱦᱤᱡᱩᱜ ᱠᱟᱱᱟ ᱚᱱᱟᱨᱮ᱾ ᱢᱟᱱᱮ ᱱᱚᱝᱠᱟ ᱦᱩᱭᱩᱜ ᱠᱟᱱᱟ ᱠᱤ ᱠᱚᱢᱯᱤᱴᱤᱴᱤᱵᱷ ᱮᱠᱡᱟᱢ ᱫᱚ ᱱᱚᱝᱠᱟᱱ ᱡᱤᱱᱤᱥ ᱠᱟᱱᱟ, ᱚᱱᱟ ᱫᱚ ᱥᱤᱞᱮᱠᱴ ᱞᱟᱹᱜᱤᱫ ᱫᱚ ᱵᱟᱝᱟ, ᱨᱤᱡᱮᱠᱴ ᱞᱟᱹᱜᱤᱫ ᱮᱠᱡᱟᱢ ᱠᱟᱱᱟ᱾ ᱢᱟᱱᱮ ᱦᱟᱡᱟᱨ ᱦᱟᱡᱟᱨ ᱜᱤᱫᱽᱨᱟᱹ ᱵᱷᱤᱛᱤᱨ ᱠᱷᱚᱱᱟᱜ ᱛᱤᱱᱟᱹᱜ ᱜᱤᱫᱽᱨᱟᱹᱭ ᱨᱤᱡᱮᱠᱴ ᱫᱟᱲᱮᱭᱟᱠᱚ ᱠᱟᱱᱟ, ᱢᱩᱪᱟᱹᱫ ᱨᱮ ᱡᱟᱦᱟᱸᱭ ᱠᱚ ᱥᱟᱨᱮᱡᱚᱜ ᱠᱟᱱᱟ ᱩᱱᱠᱩ ᱜᱮ ᱱᱟᱦᱟᱜ ᱥᱤᱞᱮᱠᱴ ᱜᱤᱫᱽᱨᱟᱹ ᱢᱮᱱᱛᱮ ᱠᱚ ᱞᱮᱠᱷᱟᱜ ᱠᱟᱱᱟ ᱠᱚ᱾ ᱱᱚᱣᱟ ᱫᱚ ᱠᱞᱟᱥ ᱮᱠᱡᱟᱢ ᱫᱚ ᱵᱟᱝ ᱠᱟᱱᱟ ᱠᱤ ᱡᱷᱚᱛᱚ ᱜᱤᱫᱽᱨᱟᱹ ᱜᱮᱠᱚ ᱥᱤᱞᱮᱠᱴ ᱠᱟᱠᱚᱣᱟ, ᱦᱮᱸ ᱥᱮ᱾ ᱛᱚ ᱱᱚᱰᱮ ᱫᱚ ᱠᱟᱹᱴᱤ ᱞᱟᱹᱜᱤᱫ ᱛᱮ ᱮᱠᱡᱟᱢᱮᱫ ᱵᱚᱱᱟᱭ᱾ ᱛᱚ ᱚᱱᱟ ᱦᱤᱥᱟᱹᱵ ᱛᱮ ᱟᱵᱚ ᱠᱷᱚᱱᱟᱜ ᱚᱠᱚᱭ ᱡᱟᱹᱥᱛᱤ ᱠᱚ ᱵᱟᱲᱟᱭᱟ ᱠᱚ, ᱩᱱᱠᱩ ᱜᱮ ᱱᱟᱦᱟᱜ ᱠᱚ ᱥᱤᱞᱮᱠᱴᱚᱜ ᱠᱟᱱᱟ ᱠᱚ᱾ ᱚᱱᱟ ᱦᱤᱥᱟᱹᱵ ᱛᱮ ᱯᱨᱤᱯᱟᱨᱮᱥᱚᱱ ᱦᱚᱸ ᱚᱱᱠᱟ ᱜᱮ ᱫᱚᱨᱠᱟᱨ᱾ ᱟᱨ ᱜᱤᱫᱽᱨᱟᱹ ᱦᱚᱸ ᱥᱠᱳᱨ ᱱᱤᱛᱚᱜ ᱱᱚᱝᱠᱟ, ᱱᱩᱱᱟᱹᱜ ᱠᱚ ᱥᱠᱳᱨᱮᱜᱼᱟ ᱠᱚ, ᱢᱟᱱᱮ ᱟᱵᱚ ST SC ᱜᱤᱫᱽᱨᱟᱹ ᱦᱚᱸ ᱩᱱᱟᱹᱜ ᱢᱮᱱᱟᱜ ᱵᱚᱱᱟ, ᱩᱱᱟᱹᱜ ᱠᱚᱢᱯᱤᱴᱤᱴᱤᱵᱷ ᱞᱟᱭᱤᱱ ᱨᱮ ᱱᱤᱛᱚᱜ ᱯᱩᱨᱟᱹ ᱡᱷᱚᱛᱚ ᱦᱚᱲ ᱡᱳᱨᱥᱳᱨ ᱵᱚᱱ ᱪᱷᱩᱴᱟᱹᱣ ᱠᱟᱱᱟ, ᱡᱷᱚᱛᱚ ᱦᱚᱲ ᱵᱚᱱ ᱠᱷᱚᱡᱚᱜ ᱠᱟᱱᱟ ᱥᱮᱴᱮᱞᱚᱜ ᱢᱟᱵᱚᱱ᱾ ᱛᱚ ᱚᱱᱟ ᱦᱤᱥᱟᱹᱵ ᱛᱮ ᱱᱤᱭᱟᱹ ᱡᱚᱠᱷᱟ ᱫᱚ ᱫᱷᱩᱣᱟᱸᱫᱷᱟᱨ ᱯᱨᱮᱠᱴᱤᱥ ᱦᱩᱭᱩᱜᱼᱟ᱾ ᱟᱨ ᱤᱧ ᱦᱚᱸ ᱵᱩᱜᱤ ᱨᱮᱜᱮ ᱢᱤᱱᱟᱹᱧᱟ᱾ ᱟᱨ ᱛᱮᱦᱮᱧ ᱠᱷᱚᱱᱟᱜ ᱱᱟᱜ, ᱢᱟᱱᱮ ᱦᱚᱞᱟ ᱢᱟᱦᱫᱮᱨ ᱜᱮ ᱤᱧᱟᱹᱜ ᱦᱮᱡ ᱟᱠᱟᱱᱟ ᱱᱟᱦᱟᱜ ᱯᱟᱨᱥᱚᱞ, ᱚᱱᱟ 200 ᱴᱟᱠᱟ ᱞᱟᱹᱜᱤᱫ ᱦᱚᱸ ᱯᱩᱨᱟᱹ 2-3 ᱢᱟᱥ, 4 ᱢᱟᱥ ᱜᱟᱱ ᱣᱮᱴ ᱦᱩᱭ ᱟᱹᱫᱤᱧᱟ᱾ ᱛᱚ ᱧᱮᱞ ᱫᱟᱲᱮᱭᱟᱜ ᱠᱟᱱᱟ ᱯᱮ, ᱱᱚᱣᱟ 170 ᱴᱟᱠᱟ ᱛᱤᱧ ᱢᱚᱜᱟᱣ ᱟᱠᱟᱫᱼᱟ, ᱦᱮᱸ ᱥᱮ᱾ ᱛᱚ ᱱᱤᱛᱚᱜ ᱫᱚ ᱥᱴᱳᱨᱤ ᱵᱞᱚᱜ ᱜᱮ ᱱᱟᱦᱟᱜ ᱤᱧ ᱵᱮᱱᱟᱣ ᱛᱟᱵᱚᱱᱟ, ᱟᱨ ᱮᱴᱟᱜ ᱵᱞᱚᱜ ᱠᱚᱫᱚ ᱵᱟᱹᱧ ᱵᱮᱱᱟᱣᱟ, ᱪᱮᱫᱟᱜ ᱥᱮ ᱮᱰᱤᱴᱤᱝ ᱠᱚᱨᱮ ᱟᱹᱰᱤ ᱜᱟᱱ ᱴᱟᱭᱤᱢ ᱞᱟᱜᱟᱣ ᱤᱧᱟ᱾ ᱟᱨ ᱰᱟᱭᱨᱮᱠᱴ ᱵᱚᱦᱤ ᱠᱷᱟᱛᱟ ᱥᱩᱨ ᱨᱮᱱᱟᱜ ᱵᱷᱤᱰᱤᱭᱳ ᱠᱚᱜᱮ ᱵᱮᱱᱟᱣ ᱦᱩᱭᱩᱜᱼᱟ, ᱡᱟᱦᱟᱸ ᱢᱳᱴᱤᱵᱷᱮᱥᱚᱱᱟᱞ ᱛᱷᱚᱴᱥ ᱠᱚᱧ ᱥᱮᱭᱟᱨ ᱵᱟᱲᱟᱭᱟ ᱟᱯᱮ ᱠᱚ ᱥᱟᱶ, ᱤᱧᱟᱹᱜ ᱛᱷᱤᱝᱠᱤᱝ ᱠᱚᱧ ᱥᱮᱭᱟᱨ ᱵᱟᱲᱟᱭᱟ᱾ ᱛᱚ ᱱᱤᱛᱚᱜ ᱯᱨᱤᱯᱟᱨᱮᱥᱚᱱ ᱫᱚᱨ ᱨᱮᱫᱚ ᱱᱟᱦᱟᱜ ᱮᱴᱟᱜᱟᱜ ᱵᱷᱤᱰᱤᱭᱳ ᱠᱚᱫᱚ ᱴᱳᱴᱟᱞᱤ ᱵᱟᱹᱧ ᱯᱳᱥᱴᱟ, ᱟᱨ ᱥᱚᱨᱴ ᱵᱷᱤᱰᱤᱭᱳ ᱫᱚᱧ ᱯᱳᱥᱴ ᱫᱟᱲᱮᱭᱟᱜ ᱜᱮᱭᱟ, ᱪᱮᱫᱟᱜ ᱥᱮ ᱥᱚᱨᱴ ᱵᱷᱤᱰᱤᱭᱳ ᱥᱩᱴᱤᱝ ᱠᱚᱨᱮ 4-5ᱴᱤ ᱠᱞᱤᱯ ᱤᱧ ᱦᱟᱛᱟᱣ ᱠᱟᱜ ᱠᱷᱟᱱ ᱟᱨ ᱮᱰᱤᱴᱤᱝ ᱠᱚᱨᱮ ᱤᱱᱟᱹ 15-10 ᱢᱤᱱᱤᱴ, ᱛᱚ ᱤᱱᱟᱹᱝ ᱫᱚ ᱱᱟᱦᱟᱜ ᱩᱰᱩᱠ ᱦᱩᱭᱩᱜ ᱜᱮᱭᱟ ᱴᱟᱭᱤᱢ᱾ ᱛᱟᱨᱯᱚᱨᱮ ᱦᱟᱣᱩᱥ ᱦᱳᱞᱰ ᱠᱟᱹᱢᱤ ᱠᱚ, ᱚᱱᱟ ᱠᱚᱢᱟ ᱵᱷᱮᱜᱟᱨ ᱛᱮ ᱢᱮᱱᱟᱜ ᱛᱟᱵᱚᱱᱟ᱾ ᱛᱚ ᱱᱟᱭᱤᱴ ᱴᱟᱭᱤᱢ ᱜᱮ ᱱᱟᱦᱟᱜ ᱤᱧᱤᱧ ᱪᱩᱡᱽ ᱟᱠᱟᱫᱼᱟ ᱯᱟᱲᱦᱟᱜ ᱞᱟᱹᱜᱤᱫ ᱛᱮ᱾ ᱟᱨ 6-7 ᱢᱟᱥ ᱱᱤᱦᱟᱹᱛᱤ ᱚᱱᱟᱨᱮ ᱴᱟᱭᱤᱢ ᱮᱢ ᱦᱩᱭᱩᱜ ᱛᱟᱵᱚᱱᱟ᱾ ᱛᱚ ᱚᱱᱟ ᱦᱤᱥᱟᱹᱵ ᱛᱮ ᱵᱷᱤᱰᱤᱭᱳ ᱠᱚᱨᱮ ᱠᱷᱚᱱ ᱱᱟᱥᱮᱱᱟᱜ ᱠᱟᱹᱡ ᱵᱚᱱ ᱥᱟᱦᱟᱜ ᱟᱵᱚᱱ, ᱪᱮᱫᱟᱜ ᱥᱮ ᱡᱟᱦᱟᱱᱟᱜ ᱵᱚᱱ ᱠᱚᱨᱟᱣᱮᱫᱼᱟ ᱡᱷᱚᱛᱚ ᱟᱵᱚ ᱞᱟᱹᱜᱤᱫ᱾ ᱱᱚᱣᱟ ᱵᱷᱤᱰᱤᱭᱳ ᱦᱚᱸ ᱢᱟᱱᱮ ᱠᱷᱩᱫ ᱤᱧ ᱞᱟᱹᱜᱤᱫ ᱜᱤᱧ ᱠᱚᱨᱟᱣᱮᱫᱼᱟ, ᱟᱨ ᱡᱩᱫᱤ ᱯᱟᱲᱦᱟᱜ ᱠᱟᱹᱱᱟᱹᱧ ᱦᱟᱸᱜ, ᱡᱟᱦᱟᱱᱟᱜ ᱵᱮᱱᱟᱜ ᱞᱟᱹᱜᱤᱫ ᱤᱧ ᱪᱟᱦᱟᱣᱮᱫᱼᱟ, ᱚᱱᱟ ᱦᱚᱸ ᱤᱧ ᱞᱟᱹᱜᱤᱫ ᱜᱮ᱾ ᱛᱚ 2026 ᱨᱮᱱᱟᱜ ᱱᱚᱣᱟ ᱛᱤᱧ ᱤᱧᱟᱹᱜ ᱯᱩᱭᱞᱩ ᱵᱷᱤᱰᱤᱭᱳ, ᱟᱨ ᱛᱮᱦᱮᱧ ᱠᱷᱚᱱᱟᱜ ᱫᱚ ᱟᱨ ᱫᱩᱥᱨᱟᱹ ᱡᱚᱲᱟᱜ ᱛᱟᱵᱚᱱ ᱯᱮ᱾ ᱡᱟᱦᱟᱸᱭ ᱠᱚ ᱯᱟᱲᱦᱟᱜ ᱥᱟᱱᱟᱭᱮᱫ ᱯᱮ ᱛᱟᱵᱚᱱᱟ ᱠᱤ, ᱤᱭᱟᱹ ᱠᱚ, ᱢᱟᱱᱮ ᱡᱟᱦᱟᱸ ᱛᱤᱱᱟᱹᱜ ᱵᱤᱴᱤ ᱠᱚ ᱢᱮᱱᱟᱜ ᱯᱮᱭᱟ ᱱᱟᱦᱟᱜ, ᱤᱧ ᱥᱟᱞᱟᱜ ᱠᱚᱱᱮᱠᱴ ᱨᱮᱯᱮ ᱛᱟᱦᱮᱸ ᱠᱟᱱᱟ ᱯᱮ ᱦᱚᱸ, ᱵᱤᱪ ᱨᱮ ᱟᱹᱰᱤᱜᱟᱱ ᱛᱟᱦᱮᱸ ᱠᱟᱱᱟ ᱚᱱᱠᱟᱱᱟᱜ ᱠᱤᱪᱷᱤ, ᱚᱱᱟ ᱠᱷᱟᱹᱛᱤᱨ ᱵᱷᱤᱰᱤᱭᱳ ᱠᱚ ᱵᱟᱹᱧ ᱯᱳᱥᱴᱮᱫ ᱛᱟᱦᱮᱱ᱾ ᱟᱨ ᱚᱱᱟ ᱥᱟᱶᱛᱮ ᱤᱧᱤᱡ ᱡᱚᱴᱟᱣ ᱵᱟᱭ ᱛᱟᱦᱮᱸ ᱠᱟᱱᱟ᱾ ᱢᱮᱱ ᱠᱟᱛᱷᱟ ᱦᱩᱭᱩᱜ ᱠᱟᱱᱟ, ᱠᱮᱢᱨᱟ ᱚᱠᱟᱨᱤᱧ ᱫᱚᱦᱚᱭᱮᱫ ᱛᱤᱧᱟᱹ, ᱯᱷᱳᱱ ᱚᱠᱟᱨᱤᱧ ᱫᱚᱦᱚᱭᱮᱫ ᱛᱤᱧᱟᱹ, ᱟᱨ ᱱᱩᱭ ᱫᱚ ᱡᱚᱴᱟᱣ ᱞᱮᱠᱟᱱᱤᱡ ᱠᱟᱱᱟᱭ, ᱦᱮᱸ ᱥᱮ᱾ ᱠᱮᱢᱨᱟ ᱥᱴᱮᱱᱰ ᱢᱟᱱᱮ ᱡᱚᱴᱟᱣ ᱞᱮᱠᱟᱱᱤᱡ ᱜᱮ ᱤᱭᱩᱴᱩᱵᱟᱨ ᱞᱟᱹᱜᱤᱫ ᱫᱚ᱾ ᱥᱟᱨᱟ ᱜᱷᱟᱹᱲᱤᱡ ᱦᱚᱲ ᱵᱟᱢ ᱧᱟᱢ ᱠᱚᱣᱟ, ᱛᱚ ᱱᱚᱣᱟ ᱛᱟᱦᱮᱱ ᱠᱷᱟᱱ ᱫᱚ ᱱᱤᱝᱠᱟᱹ ᱜᱮ᱾ ᱟᱨ ᱤᱧᱟᱹᱜ ᱞᱟᱭᱤᱯᱷ ᱥᱴᱟᱭᱤᱞ ᱫᱚ ᱱᱟᱦᱟᱜ ᱤᱱᱠᱟᱹ ᱜᱮ ᱛᱟᱦᱮᱱ ᱛᱟᱵᱚᱱᱟ, ᱱᱤᱝᱠᱟᱹ ᱜᱮ ᱡᱷᱟᱯᱟᱨ ᱡᱷᱩᱯᱩᱨ ᱜᱮ ᱱᱟᱦᱟᱜ ᱵᱟᱵᱚ ᱪᱮᱧᱡᱽ ᱠᱟᱱᱟ, ᱪᱮᱫᱟᱜ ᱥᱮ ᱠᱷᱟᱹᱞᱤ ᱰᱮᱴ ᱪᱮᱧᱡᱽ ᱠᱟᱱᱟ, ᱥᱟᱞ ᱪᱮᱧᱡᱽ ᱠᱟᱱᱟ, ᱟᱵᱚ ᱫᱚ ᱱᱟᱦᱟᱜ ᱟᱹᱣᱨᱤ ᱵᱚᱱ ᱪᱮᱧᱡᱚᱜᱼᱟ᱾ ᱟᱨ ᱥᱟᱹᱦᱤ ᱢᱟᱭᱱᱮ ᱛᱮ ᱞᱟᱹᱭ ᱞᱮᱠᱷᱟᱱ ᱫᱚ ᱦᱮᱯᱤ ᱱᱤᱭᱩ ᱤᱭᱟᱨ ᱫᱚ ᱟᱵᱚᱣᱟᱜ ᱫᱚ ᱩᱱ ᱥᱚᱢᱚᱭ ᱦᱤᱡᱩᱜᱼᱟ, ᱡᱚᱠᱷᱚᱱ ᱡᱟᱦᱟᱱᱟᱜ ᱢᱤᱫᱴᱟᱝ ᱜᱚᱵᱷᱢᱮᱱᱴ ᱡᱚᱵ ᱛᱟᱹᱱᱤᱡ ᱵᱚᱱ ᱠᱨᱟᱠ ᱟᱵᱚᱱ ᱠᱤ ᱡᱟᱦᱟᱱᱟᱜ ᱨᱮ ᱢᱤᱫᱴᱟᱝ ᱠᱟᱹᱡ ᱵᱚᱱ ᱥᱮᱴᱮᱞᱚᱜᱼᱟ ᱵᱚᱱ, ᱱᱤᱡᱮᱨᱟᱜ ᱤᱱᱠᱟᱢ ᱛᱟᱦᱮᱱᱟ, ᱱᱤᱡᱮᱨᱟᱜ ᱯᱷᱨᱤᱰᱚᱢ ᱛᱟᱦᱮᱱᱟ᱾ ᱛᱚ ᱯᱷᱨᱤᱰᱚᱢ ᱢᱤᱱᱥ ᱫᱚ ᱱᱚᱣᱟ ᱠᱟᱱᱟ ᱠᱤ ᱡᱚᱠᱷᱚᱱ ᱟᱢᱟᱜ ᱟᱨᱱᱤᱝ ᱦᱩᱭᱩᱜᱼᱟ ᱟᱨ ᱡᱷᱚᱛᱚᱱᱟᱜ ᱟᱢ ᱱᱤᱡᱮᱛᱮ ᱵᱩᱡᱷᱟᱹᱣ ᱵᱩᱡᱷᱤ ᱫᱟᱲᱮᱭᱟᱜᱼᱟ, ᱩᱱᱟᱹᱜ ᱥᱚᱢᱚᱭ ᱜᱮ ᱚᱱᱟ ᱫᱚ ᱯᱷᱨᱤᱰᱚᱢ ᱢᱮᱱᱛᱮ ᱤᱧ ᱫᱩᱧ ᱢᱚᱱᱮᱭᱟ᱾ ᱪᱮᱫᱟᱜ ᱥᱮ ᱩᱱᱟᱹᱜ ᱥᱚᱢᱚᱭ ᱟᱢᱮᱢ ᱪᱟᱦᱟᱣᱟ ᱡᱟᱦᱟᱸ, ᱚᱱᱟᱢ ᱠᱤᱨᱤᱧ ᱫᱟᱲᱮᱭᱟᱜᱼᱟ, ᱚᱱᱟᱢ ᱡᱚᱢ ᱫᱟᱲᱮᱭᱟᱜᱼᱟ, ᱠᱤ ᱡᱟᱦᱟᱸ ᱥᱮᱱ ᱫᱟᱬᱟ ᱨᱮᱱᱟᱜ ᱦᱚᱸ ᱟᱢᱮᱢ ᱰᱤᱥᱟᱭᱤᱰ ᱫᱟᱲᱮᱭᱟᱜᱼᱟ᱾ ᱢᱟᱱᱮ ᱢᱤᱫᱴᱟᱝ ᱠᱟᱛᱷᱟ ᱦᱩᱭᱩᱜ ᱠᱟᱱᱟ, ᱯᱷᱟᱭᱱᱮᱱᱥᱤᱭᱟᱞᱤ ᱯᱷᱨᱤᱰᱚᱢ ᱫᱚ ᱱᱚᱣᱟ ᱞᱟᱹᱜᱤᱫ ᱤᱢᱯᱚᱨᱴᱮᱱᱥᱟ, ᱡᱩᱫᱤ ᱟᱢ ᱴᱷᱮᱱ ᱯᱷᱟᱭᱱᱮᱱᱥᱤᱭᱟᱞᱤ ᱯᱷᱨᱤᱰᱚᱢ ᱢᱮᱱᱟᱜᱼᱟ, ᱤᱱᱟᱹ ᱠᱷᱟᱱ ᱫᱚ ᱟᱢ ᱰᱤᱥᱤᱥᱚᱱ ᱢᱮᱠᱤᱝ ᱨᱮᱱᱟᱜ ᱯᱟᱣᱟᱨ ᱛᱟᱦᱮᱱ ᱛᱟᱢᱟ, ᱦᱮᱸ ᱥᱮ? ᱡᱟᱦᱟᱱᱟᱜ ᱡᱤᱱᱤᱥᱮᱢ ᱰᱤᱥᱟᱭᱤᱰ ᱫᱟᱲᱮᱭᱟᱜᱼᱟ᱾ ᱟᱨ ᱚᱱᱟ ᱰᱤᱥᱟᱭᱤᱰᱟᱢ, ᱚᱱᱟ ᱥᱟᱶᱛᱮ ᱚᱱᱟ ᱡᱤᱱᱤᱥ ᱠᱚᱨᱟᱣ ᱞᱟᱹᱜᱤᱫ ᱟᱢ ᱥᱴᱟᱱᱰ ᱮᱢ ᱦᱟᱛᱟᱣ ᱫᱟᱲᱮᱭᱟᱜᱼᱟ᱾ ᱢᱮᱱ ᱠᱟᱛᱷᱟ ᱦᱩᱭᱩᱜ ᱠᱟᱱᱟ, ᱚᱱᱟ ᱯᱷᱨᱤᱰᱚᱢ ᱫᱚ ᱤᱱᱟᱹᱜᱮ, ᱟᱨ ᱵᱟᱝᱠᱷᱟᱱ ᱪᱮᱫ ᱦᱚᱸ ᱵᱟᱝ ᱠᱟᱱᱟ ᱞᱟᱭᱤᱯᱷ ᱨᱮ᱾ ᱡᱷᱚᱛᱚ ᱦᱚᱲ ᱤᱱᱟᱹ ᱥᱟᱢᱟᱡᱤᱠ ᱵᱚᱱᱫᱷᱚᱱ ᱨᱮ ᱵᱚᱱ ᱛᱚᱞ ᱟᱠᱟᱱᱟ ᱵᱚᱱ, ᱡᱷᱚᱛᱚ ᱦᱚᱲ ᱢᱤᱫᱴᱟᱝ ᱱᱤᱭᱚᱢ ᱵᱷᱤᱛᱤᱨ ᱨᱮ ᱪᱟᱹᱞᱩ ᱦᱩᱭ ᱟᱵᱚᱱᱟ᱾ ᱟᱨ ᱡᱟᱦᱟᱸ ᱛᱤᱱᱟᱹᱜ ᱰᱮᱵᱷᱞᱚᱯ ᱨᱮᱦᱚᱸᱭ ᱫᱩᱱᱤᱭᱟᱹ, ᱟᱵᱚ ᱫᱚ ᱥᱟᱢᱟᱡᱤᱠ ᱯᱨᱟᱬᱤ ᱜᱮᱵᱚᱱ ᱛᱟᱦᱮᱱᱟᱵᱚᱱ, ᱟᱨ ᱤᱱᱠᱟᱹ ᱜᱮ ᱱᱟᱦᱟᱜ ᱪᱟᱹᱞᱩ ᱠᱚᱜ ᱛᱟᱵᱚᱱᱟ᱾ ᱥᱳᱥᱟᱭᱴᱤ ᱡᱟᱦᱟᱸ ᱞᱮᱠᱟᱭ ᱵᱮᱱᱟᱣ ᱟᱠᱟᱫᱼᱟᱭ, ᱡᱟᱦᱟᱸ ᱞᱮᱠᱟ ᱤᱭᱟᱹᱛᱮ ᱟᱵᱚᱣᱟᱜ ᱵᱮᱱᱟᱣ ᱦᱮᱡ ᱟᱠᱟᱱᱟ, ᱡᱟᱦᱟᱸ ᱞᱮᱠᱟ ᱱᱤᱛᱤ ᱱᱤᱭᱚᱢ, ᱥᱟᱹᱜᱟᱹᱭ ᱥᱚᱢᱯᱚᱨᱠᱚ, ᱡᱟᱦᱟᱸ ᱢᱟᱱᱟᱣ ᱵᱟᱛᱟᱣ ᱨᱮᱱᱟᱜ ᱡᱟᱦᱟᱸ ᱠᱟᱹᱢᱤ ᱠᱟᱡᱽ, ᱡᱟᱦᱟᱸ ᱚᱱᱟ ᱠᱚᱫᱚ ᱤᱱᱠᱟᱹ ᱜᱮ ᱛᱟᱦᱮᱱ ᱛᱟᱵᱚᱱᱟ᱾ ᱦᱚᱸ ᱠᱟᱹᱴᱤᱡ ᱢᱮᱥᱤᱱ ᱠᱚ, ᱢᱚᱰᱟᱨᱱ ᱠᱚ, ᱢᱟᱱᱮ ᱢᱚᱰᱟᱨᱱᱤᱴᱤ ᱦᱮᱡ ᱟᱵᱚᱱᱟ, ᱟᱵᱚᱣᱟᱜ ᱛᱷᱤᱝᱠᱤᱝ ᱠᱟᱹᱡ ᱪᱮᱧᱡᱚᱜᱼᱟ᱾ ᱢᱮᱱᱠᱷᱟᱱ ᱡᱟᱦᱟᱸ ᱥᱟᱹᱜᱟᱹᱭ ᱥᱚᱢᱯᱚᱨᱠᱚ ᱠᱚ, ᱚᱱᱟ ᱠᱚᱨᱮᱱᱟᱜ ᱢᱚᱦᱚᱛᱛᱚ ᱜᱩᱨᱩᱛᱛᱚ ᱫᱚ ᱤᱱᱟᱹᱜ ᱜᱮ ᱛᱟᱦᱮᱱ ᱛᱟᱵᱚᱱᱟ᱾ ᱛᱚ ᱱᱟᱣᱟ ᱥᱟᱞ ᱫᱚ ᱱᱤᱝᱠᱟᱹ ᱜᱮ ᱟᱵᱚᱣᱟᱜ ᱛᱷᱤᱝᱠᱤᱝ ᱠᱟᱹᱡ ᱪᱮᱧᱡᱽ ᱠᱟᱛᱮ ᱟᱵᱚ ᱫᱩᱥᱨᱟᱹ ᱯᱨᱤᱯᱟᱨᱮᱥᱚᱱ ᱵᱚᱱ ᱥᱴᱟᱨᱴ ᱮᱜᱼᱟ ᱵᱚᱱ ᱦᱟᱸᱜ᱾ ᱤᱧ ᱥᱮᱵᱚᱠ ᱥᱮᱵᱤᱠᱟ ᱨᱮᱱᱟᱜ ᱮᱠᱡᱟᱢ ᱯᱚᱨᱮ ᱩᱱᱟᱹᱜ ᱫᱷᱮᱭᱟᱱ ᱵᱟᱹᱧ ᱮᱢᱟ ᱦᱟᱸᱜ ᱛᱟᱦᱮᱱ, ᱟᱨ ᱡᱷᱚᱛᱚ ᱡᱚᱠᱷᱟ ᱜᱮ ᱤᱱᱠᱟᱹᱜ ᱜᱤᱭᱟᱹᱧ ᱤᱧ ᱫᱚ᱾ ᱡᱩᱫᱤ ᱵᱟᱝ ᱦᱩᱭ ᱞᱮᱱᱟ, ᱛᱟᱨᱯᱚᱨᱮ ᱫᱚ ᱮᱴᱟᱜᱟᱜ ᱫᱷᱮᱭᱟᱱ ᱨᱤᱧ ᱮᱢᱟ᱾ ᱛᱟᱨᱯᱚᱨᱮ ᱤᱱᱟᱹ ᱯᱚᱨᱮ ᱵᱷᱤᱰᱤᱭᱳ ᱦᱚᱸ ᱵᱟᱹᱧ ᱯᱳᱥᱴ ᱮᱫ ᱛᱟᱦᱮᱱ, ᱪᱮᱫᱟᱜ ᱥᱮ ᱤᱧ ᱴᱷᱮᱱ ᱥᱴᱟᱱᱰ ᱵᱟᱭ ᱛᱟᱦᱮᱸ ᱠᱟᱱᱟ᱾ ᱟᱨ ᱯᱷᱳᱱ ᱢᱤᱫᱴᱟᱝ ᱥᱚᱢᱯᱚᱛᱤ ᱞᱮᱠᱟᱱ ᱡᱤᱱᱤᱥ ᱠᱟᱱ ᱛᱤᱧᱟᱹ ᱥᱮ, ᱚᱸᱰᱮ ᱦᱟᱸᱰᱮ ᱱᱟᱰᱮ ᱫᱚᱦᱚ ᱛᱤᱧ ᱧᱮᱞ ᱵᱟᱲᱟ ᱠᱮᱫᱼᱟ, ᱥᱩᱴ ᱵᱟᱲᱟ ᱠᱮᱫ ᱟᱹᱧ ᱛᱤᱱᱟᱹᱜ ᱫᱤᱱ ᱵᱷᱤᱰᱤᱭᱳ᱾ ᱛᱚ ᱡᱟᱦᱟᱸ ᱨᱮ ᱧᱮᱞ ᱟᱛᱮ ᱠᱟᱹᱡ ᱥᱮᱴ ᱟᱛᱮᱢ ᱫᱚᱦᱚᱭᱟ ᱥᱮ, ᱧᱩᱨᱩᱜ ᱜᱮᱭᱟ ᱯᱷᱳᱱ᱾ ᱟᱨ ᱧᱩᱨ ᱞᱮᱱᱠᱷᱟᱱ ᱡᱩᱫᱤ ᱥᱠᱨᱤᱱ ᱠᱚ ᱨᱟᱹᱯᱩᱫᱚᱜᱼᱟ, ᱚᱱᱟ ᱥᱟᱨᱟᱣ ᱞᱟᱹᱜᱤᱫ ᱦᱚᱸ ᱯᱩᱭᱥᱟᱹ ᱵᱟᱝ ᱛᱟᱦᱮᱱᱟ᱾ ᱚᱱᱟ ᱦᱤᱥᱟᱹᱵ ᱛᱤᱧ ᱞᱟᱹᱭ ᱠᱮᱜᱼᱟ, ᱪᱚᱞᱚ, ᱡᱟᱦᱟᱸ ᱡᱤᱱᱤᱥ ᱛᱮ ᱟᱵᱚ ᱟᱯᱮ ᱠᱚ ᱥᱟᱞᱟᱜ ᱵᱚᱱ ᱠᱚᱱᱮᱠᱴᱚᱜ ᱠᱟᱱᱟ, ᱟᱯᱮ ᱠᱚ ᱥᱟᱞᱟᱜ ᱤᱧᱟᱹᱜ ᱥᱚᱢᱯᱚᱨᱠᱚ ᱛᱟᱦᱮᱱ ᱠᱟᱱᱟ, ᱚᱱᱟ ᱡᱤᱱᱤᱥᱴᱟ ᱫᱚ ᱵᱟᱹᱧ ᱨᱟᱹᱯᱩᱫ ᱦᱚᱪᱚᱣᱟᱜᱼᱟ᱾ ᱢᱟᱱᱮ ᱱᱚᱣᱟ ᱢᱳᱵᱟᱭᱤᱞ ᱥᱚᱢᱯᱚᱛᱤ ᱡᱤᱱᱤᱥᱴᱟ ᱫᱚ ᱵᱟᱹᱧ ᱨᱟᱹᱯᱩᱫ ᱦᱚᱪᱚᱣᱟᱜᱼᱟ᱾ ᱟᱨ ᱱᱚᱣᱟ ᱛᱟᱦᱮᱱ ᱠᱷᱟᱱ ᱫᱚ ᱟᱨᱦᱚᱸ ᱢᱟᱲᱟᱝ ᱛᱮᱦᱚᱸ ᱵᱷᱤᱰᱤᱭᱳᱧ ᱵᱮᱱᱟᱣ ᱫᱟᱲᱮᱭᱟᱜᱼᱟ᱾ ᱛᱚ ᱠᱟᱹᱡ ᱣᱮᱴ ᱵᱟᱲᱟ ᱠᱮᱜᱼᱟᱹᱧ᱾ ᱟᱨ ᱱᱚᱜᱼᱚᱭ ᱛᱚᱨᱟ ᱱᱟᱦᱟᱜ 200 ᱴᱟᱠᱟ ᱵᱷᱤᱛᱤᱨ ᱨᱮ ᱱᱟᱦᱟᱜ ᱵᱚᱱ ᱦᱟᱛᱟᱣ ᱟᱠᱟᱫᱼᱟ ᱵᱚᱱ ᱱᱟᱦᱟᱜ ᱢᱤᱫᱴᱟᱝ᱾ ᱱᱩᱭ ᱛᱤᱱᱟᱹᱜ ᱫᱤᱱ ᱵᱚᱱ ᱫᱚᱦᱚ ᱫᱟᱲᱮᱭᱟᱭ ᱠᱟᱱᱟ, ᱵᱤᱴᱤᱭᱟᱜ ᱛᱤᱨᱮ ᱧᱩᱨ ᱞᱮᱱᱠᱷᱟᱱ ᱜᱮ ᱨᱟᱹᱯᱩᱫ ᱪᱟᱵᱟᱭᱟᱭ᱾ ᱛᱚ ᱚᱱᱟ ᱪᱤᱠᱟᱹ ᱠᱟᱹᱡ ᱵᱷᱤᱛᱤᱨ ᱠᱚᱨᱮ ᱫᱚᱦᱚ ᱵᱟᱲᱟ ᱦᱩᱭᱩᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱜᱮ᱾ ᱟᱨ ᱱᱚᱣᱟ ᱫᱚᱧ ᱢᱩᱪᱟᱹᱫᱮᱫ ᱛᱟᱵᱚᱱᱟ ᱱᱚᱰᱮ ᱜᱮ᱾ ᱟᱯᱮ ᱱᱟᱦᱟᱜ ᱡᱚᱲᱟᱣ ᱛᱟᱦᱮᱱ ᱯᱮ ᱟᱨ ᱠᱚᱢᱮᱱᱴ ᱠᱚ ᱱᱟᱦᱟᱜ ᱞᱟᱹᱭ ᱧᱚᱜ ᱛᱟᱵᱚᱱ ᱯᱮ, ᱦᱮᱸ ᱥᱮ᱾ ᱛᱟᱨᱯᱚᱨᱮ ᱢᱳᱴᱤᱵᱷᱮᱥᱚᱱᱟᱞ ᱵᱷᱤᱰᱤᱭᱳ ᱠᱚ ᱱᱟᱦᱟᱜ ᱦᱤᱡᱩᱜ ᱜᱮᱭᱟ ᱥᱴᱳᱨᱤ ᱵᱞᱚᱜ ᱥᱟᱞᱟᱜ, ᱢᱟᱱᱮ ᱮᱠᱷᱮᱱ ᱵᱞᱚᱜ ᱦᱚᱸ ᱱᱟᱦᱟᱜ ᱵᱟᱹᱧ ᱰᱟᱞᱟᱣ ᱫᱟᱲᱮᱭᱟᱜᱼᱟ, ᱡᱟᱦᱟᱱᱟᱜ ᱜᱮ ᱱᱟᱦᱟᱜ ᱢᱳᱴᱤᱵᱷᱮᱥᱚᱱ ᱣᱟᱨᱰᱥ ᱠᱚᱧ ᱞᱟᱹᱭ ᱟᱯᱮᱭᱟ ᱠᱤ ᱤᱧᱟᱹᱜ ᱛᱷᱤᱝᱠᱤᱝ ᱠᱚᱧ ᱞᱟᱹᱭ ᱟᱯᱮᱭᱟ ᱱᱟᱦᱟᱜ᱾ ᱛᱚ ᱚᱱᱟ ᱞᱟᱹᱜᱤᱫ ᱛᱮᱫᱚ ᱨᱮᱰᱤ ᱨᱮ ᱛᱟᱦᱮᱱ ᱛᱟᱵᱚᱱ ᱯᱮ᱾